ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱥᱚᱜ ᱟᱞᱮ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ ᱡᱟᱹᱱᱤᱡ, ᱟᱨ ᱥᱟᱱᱛᱟᱲᱤ ᱟᱠᱷᱲᱟ ᱫᱚ ᱫᱤᱱᱟᱹᱢ ᱜᱮᱯᱮ ᱟᱸᱡᱚᱢ ᱤᱫᱤᱭᱮᱫ ᱜᱮᱭᱟ᱾ ᱛᱮᱦᱮᱧᱟᱜ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱯᱮ ᱢᱟᱦᱟ ᱨᱮ ᱡᱷᱟᱲᱠᱷᱚᱸᱰ, ᱜᱩᱡᱽᱨᱟᱴ ᱟᱨ ᱩᱲᱤᱥᱥᱟ ᱥᱟᱸᱜᱷᱟᱨ ᱮ ᱥᱮᱱ ᱟᱠᱟᱱᱟ᱾ ᱯᱩᱭᱞᱩ ᱛᱮ ᱩᱱᱤ ᱫᱚ ᱡᱷᱟᱲᱠᱷᱚᱸᱰ ᱛᱮ ᱥᱮᱱ ᱟᱠᱟᱱᱟ᱾ ᱢᱟᱨᱟᱝ ᱢᱚᱱᱛᱨᱤ ᱫᱚ ᱴᱟᱴᱟᱱᱚᱜᱚᱨ ᱡᱚᱝᱥᱚᱱ ᱨᱮᱞᱣᱮ ᱥᱴᱮᱥᱚᱱ ᱠᱷᱚᱱ ᱴᱟᱴᱟᱱᱚᱜᱚᱨ ᱯᱟᱴᱱᱟ ᱵᱚᱱᱫᱮ ᱵᱷᱟᱨᱚᱛ ᱴᱨᱮᱱ ᱥᱟᱶᱛᱮ ᱛᱩᱨᱩᱭ ᱜᱚᱴᱟᱝ ᱵᱚᱱᱫᱮ ᱵᱷᱟᱨᱚᱛ ᱮᱠᱥᱯᱨᱮᱥ ᱨᱮᱭᱟᱜ ᱥᱮᱱᱚᱜ ᱦᱤᱡᱩᱜ ᱮ ᱥᱟᱨ ᱥᱟᱹᱜᱩᱱ ᱠᱮᱫᱼᱟ᱾ ᱢᱟᱱᱚᱛᱟᱱ ᱢᱳᱫᱤ ᱫᱚ ᱜᱟᱯᱟ ᱜᱩᱡᱽᱨᱟᱴ ᱨᱮᱭᱟᱜ ᱜᱟᱱᱫᱷᱤᱱᱚᱜᱚᱨ ᱨᱮ ᱥᱩᱨᱡᱚ ᱜᱷᱚᱨ ᱢᱩᱯᱷᱛ ᱵᱤᱡᱽᱞᱤ ᱡᱳᱡᱚᱱᱟ ᱟᱣᱛᱟ ᱨᱮ ᱥᱩᱵᱤᱫᱷᱟ ᱧᱟᱢᱮᱫ ᱠᱚ ᱥᱟᱶ ᱢᱚᱛ ᱮ ᱮᱯᱮᱢ ᱪᱟᱯᱟᱞᱟ᱾ ᱢᱟᱨᱟᱝ ᱢᱚᱱᱛᱨᱤ ᱫᱚ ᱜᱟᱯᱟ ᱥᱤᱸᱜᱟᱹᱲ ᱜᱮ ᱟᱦᱢᱮᱫᱟᱵᱟᱫᱽ ᱨᱮ 8000 ᱠᱟᱨᱳᱲ ᱠᱷᱚᱱ ᱦᱚᱸ ᱵᱟᱹᱲᱛᱤ ᱠᱟᱹᱣᱰᱤ ᱮᱱᱮᱯᱮᱢ ᱥᱟᱶᱛᱮ ᱟᱭᱢᱟ ᱩᱛᱱᱟᱹᱣᱟᱱᱟᱜ ᱯᱟᱱᱛᱷᱟ ᱨᱮᱭᱟᱜ ᱩᱱᱩᱰᱷᱟᱹᱣ ᱟᱨ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱᱟ᱾ ᱢᱟᱨᱟᱝ ᱢᱚᱱᱛᱨᱤ ᱢᱟᱱᱚᱛᱟᱱ ᱢᱳᱫᱤ ᱫᱚ ᱢᱮᱭᱟᱝ ᱩᱲᱤᱥᱥᱟ ᱥᱟᱸᱜᱷᱟᱨ ᱮ ᱥᱮᱱᱚᱜᱼᱟ᱾ ᱯᱨᱚᱫᱷᱟᱱ ᱢᱚᱱᱛᱨᱤ ᱟᱵᱟᱥ ᱡᱳᱡᱚᱱᱟ ᱟᱣᱛᱟ ᱨᱮ ᱵᱟᱡᱟᱨ ᱮᱞᱟᱠᱟ ᱨᱮ ᱥᱩᱵᱤᱫᱷᱟ ᱧᱟᱢᱮᱫ ᱠᱚ ᱥᱟᱶ ᱦᱚᱸ ᱩᱱᱤ ᱢᱚᱛ ᱮ ᱮᱯᱮᱢ ᱪᱟᱯᱟᱞᱟ᱾ ᱢᱟᱨᱟᱝ ᱢᱚᱱᱛᱨᱤ ᱫᱚ ᱵᱷᱩᱵᱽᱱᱮᱥᱚᱨ ᱨᱮ 3800 ᱠᱟᱨᱳᱲ ᱠᱷᱚᱱ ᱦᱚᱸ ᱵᱟᱹᱲᱛᱤ ᱠᱟᱹᱣᱰᱤ ᱨᱮᱭᱟᱜ ᱡᱩᱫᱟᱹ ᱡᱩᱫᱟᱹ ᱯᱟᱱᱛᱷᱟ ᱨᱮᱭᱟᱜ ᱵᱩᱱᱤᱭᱟᱹᱫ ᱫᱷᱤᱨᱤ ᱵᱤᱫ ᱥᱟᱶᱛᱮ ᱟᱭᱢᱟ ᱯᱟᱱᱛᱷᱟ ᱦᱚᱸᱭ ᱩᱰᱷᱟᱹᱣ ᱥᱟᱹᱜᱩᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱡᱷᱟᱲᱠᱷᱚᱸᱰ ᱨᱮᱭᱟᱜ ᱨᱟᱸᱪᱤ ᱠᱷᱚᱱ ᱵᱷᱤᱰᱤᱭᱳ ᱠᱚᱱᱯᱷᱟᱨᱮᱱᱥᱤᱝ ᱫᱟᱨᱟᱭ ᱛᱮ ᱛᱩᱨᱩᱭ ᱜᱚᱴᱟᱝ ᱵᱚᱱᱫᱮ ᱵᱷᱟᱨᱚᱛ ᱮᱠᱥᱯᱨᱮᱥ ᱥᱮᱱᱚᱜ ᱦᱤᱡᱩᱜ ᱮ ᱥᱟᱨ ᱥᱟᱹᱜᱩᱱ ᱠᱮᱫᱼᱟ᱾ ᱚᱱᱟ ᱠᱚ ᱢᱩᱫᱽᱨᱮ ᱱᱚᱣᱟ ᱯᱚᱱᱚᱛ ᱞᱟᱹᱜᱤᱫ ᱯᱮᱭᱟ ᱴᱨᱮᱱ ᱦᱮᱱᱟᱜᱼᱟ᱾ ᱚᱱᱟ ᱠᱚᱫᱚ ᱠᱟᱱᱟ ᱨᱟᱩᱨᱠᱮᱞᱞᱟ ᱦᱟᱣᱲᱟ, ᱵᱷᱟᱜᱚᱞᱯᱩᱨ ᱦᱟᱣᱲᱟ ᱟᱨ ᱜᱚᱭᱟ ᱦᱟᱣᱲᱟ᱾ ᱱᱚᱣᱟ ᱞᱟᱥᱟᱲᱦᱮᱫ ᱛᱮ ᱦᱟᱣᱲᱟ ᱥᱴᱮᱥᱚᱱ ᱨᱮ ᱥᱟᱯᱲᱟᱣ ᱞᱮᱱ ᱟᱠᱷᱲᱟ ᱨᱮ ᱠᱮᱱᱫᱨᱤᱭᱚ ᱥᱤᱠᱷᱱᱟᱹᱛ ᱫᱚᱯᱛᱚᱨ ᱨᱮᱱ ᱥᱚᱦᱚᱫ ᱢᱚᱱᱛᱨᱤ ᱰᱚᱠᱴᱚᱨ ᱥᱩᱠᱟᱱᱛᱚ ᱢᱚᱡᱩᱢᱫᱟᱨ ᱥᱟᱶᱛᱮ ᱫᱚᱠᱷᱤᱱ ᱯᱩᱨᱩᱵ ᱟᱨ ᱯᱩᱨᱩᱵ ᱨᱮᱞ ᱨᱮᱱ ᱪᱮᱛᱟᱱ ᱫᱷᱟᱯ ᱚᱯᱷᱤᱥᱟᱨ ᱠᱚ ᱥᱮᱴᱮᱨ ᱠᱚ ᱛᱟᱦᱮᱸ ᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱳᱱᱟᱢ ᱞᱟᱥᱟᱲᱦᱮᱫ ᱛᱮ ᱫᱤᱥᱩᱣᱟᱹ ᱠᱚ ᱛᱷᱩᱢ ᱪᱟᱞᱟᱫ ᱠᱚᱣᱟ᱾ ᱢᱟᱱᱚᱛᱤᱭᱟᱹ ᱢᱩᱨᱢᱩ ᱢᱤᱫ ᱵᱟᱨᱛᱮ ᱨᱮ ᱢᱮᱱ ᱟᱠᱟᱫᱼᱟ, ᱳᱱᱟᱢ ᱫᱚ ᱠᱮᱨᱟᱞᱟ ᱥᱟᱶᱛᱮ ᱫᱤᱥᱚᱢ ᱨᱮᱭᱟᱜ ᱢᱤᱫ ᱧᱩᱢ ᱟᱱᱟᱜ ᱯᱟᱨᱟᱵᱽ ᱠᱟᱱᱟ᱾ ᱫᱤᱥᱚᱢ ᱨᱮᱱ ᱢᱟᱱᱣᱟ ᱠᱚ ᱫᱤᱥᱟᱹ ᱡᱚᱢ ᱫᱩᱨᱤᱵᱽ ᱡᱚᱜᱟᱣ ᱨᱮ ᱥᱟᱨᱟ ᱜᱷᱟᱹᱲᱤ ᱪᱷᱩᱴᱟᱹᱣ ᱟᱠᱟᱱ ᱪᱟᱹᱥᱤ ᱠᱚ ᱩᱱᱤ ᱫᱚ ᱜᱟᱹᱦᱤᱨ ᱢᱟᱹᱱ ᱮ ᱥᱚᱫᱚᱨᱟᱫ ᱠᱚᱣᱟ᱾ ᱱᱚᱣᱟ ᱯᱟᱨᱟᱵᱽ ᱢᱟᱱᱟᱣ ᱛᱟᱞᱟᱛᱮ ᱥᱟᱶᱛᱟᱨᱤ ᱥᱟᱹᱜᱟᱹᱭ ᱫᱚ ᱟᱨᱦᱚᱸ ᱠᱮᱴᱮᱡᱚᱜᱼᱟ ᱢᱮᱱᱛᱮ ᱢᱟᱱᱚᱛᱤᱭᱟᱹ ᱢᱩᱨᱢᱩᱭ ᱢᱮᱱ ᱛᱚᱨᱟ ᱠᱮᱫᱼᱟ᱾ ᱟᱨᱡᱤ ᱠᱚᱨ ᱦᱟᱥᱯᱟᱛᱟᱞ ᱨᱮ ᱛᱤᱨᱞᱟᱹ ᱯᱤᱡᱤᱴᱤ ᱰᱟᱠᱛᱟᱨᱟᱜ ᱵᱷᱚᱨᱚᱢ ᱱᱟᱥᱟᱣ ᱟᱨ ᱠᱷᱩᱱ ᱜᱷᱚᱴᱚᱱᱟ ᱨᱮ ᱥᱟᱵ ᱟᱠᱟᱫᱮ ᱢᱟᱨᱮᱱ ᱯᱨᱤᱱᱥᱤᱯᱟᱞ ᱥᱚᱱᱫᱤᱯ ᱜᱷᱳᱥ ᱟᱨ ᱴᱟᱞᱟ ᱛᱷᱟᱱᱟ ᱨᱮᱱ ᱩᱱ ᱡᱚᱠᱷᱮᱱ ᱨᱮᱱ ᱳᱥᱤ ᱚᱵᱷᱤᱡᱤᱛ ᱢᱚᱱᱰᱚᱞ ᱛᱮᱦᱮᱧ ᱥᱤᱭᱟᱞᱫᱟ ᱠᱳᱨᱴ ᱨᱮᱠᱚ ᱥᱟᱢᱟᱝ ᱞᱮᱫ ᱠᱤᱱᱟ᱾ ᱵᱤᱪᱟᱹᱨᱤᱭᱟᱹ ᱫᱚ 3 ᱢᱟᱦᱟ ᱞᱟᱹᱜᱤᱫ ᱩᱱᱠᱤᱱ ᱥᱤᱵᱤᱟᱭ ᱦᱮᱯᱷᱟᱡᱚᱛ ᱮ ᱦᱩᱠᱩᱢ ᱟᱠᱟᱫᱼᱟ᱾ ᱜᱷᱚᱴᱚᱱᱟ ᱛᱟᱭᱚᱢ ᱜᱮ ᱥᱤᱵᱷᱤᱠ ᱵᱷᱚᱞᱟᱱᱴᱤᱭᱟᱨ ᱥᱚᱧᱡᱚᱭ ᱨᱟᱭ ᱫᱚ ᱯᱩᱞᱤᱥ ᱠᱚ ᱮᱨᱮᱥᱴ ᱞᱮᱫᱮᱭᱟ᱾ ᱞᱟᱹᱭ ᱛᱚᱨᱟ ᱞᱮᱠ ᱠᱟᱱᱟ, ᱟᱨᱡᱤ ᱠᱚᱨ ᱜᱷᱚᱴᱚᱱᱟ ᱨᱮᱭᱟᱜ 1 ᱪᱟᱸᱫᱚ 6 ᱢᱟᱦᱟ ᱨᱮ ᱥᱚᱱᱫᱤᱯ ᱜᱷᱳᱥᱟᱜ ᱮᱨᱮᱥᱴ ᱠᱷᱚᱵᱚᱨ ᱨᱮ ᱥᱟᱥᱛᱷᱚ ᱵᱷᱚᱵᱚᱱ ᱥᱟᱢᱟᱝ ᱨᱮ ᱦᱩᱞᱥᱟᱹᱭᱮᱫ ᱠᱚ ᱡᱩᱱᱤᱭᱟᱨ ᱰᱟᱠᱛᱟᱨ ᱠᱚᱫᱚ ᱠᱩᱥᱤ ᱨᱟᱹᱥᱠᱟᱹ ᱠᱚ ᱥᱚᱫᱚᱨ ᱟᱠᱟᱫᱼᱟ᱾ ᱟᱨᱡᱤ ᱠᱚᱨ ᱢᱮᱰᱤᱠᱮᱞ ᱠᱚᱞᱮᱡᱽ ᱦᱟᱥᱯᱟᱛᱟᱞ ᱨᱮᱭᱟᱜ ᱜᱷᱚᱴᱚᱱᱟ ᱤᱫᱤ ᱠᱟᱛᱮ ᱢᱮᱭᱟᱝ ᱥᱩᱯᱨᱤᱢ ᱠᱳᱨᱴ ᱨᱮ ᱥᱩᱱᱟᱱᱤ ᱦᱩᱭᱩᱜᱚᱜᱼᱟ᱾ ᱵᱷᱟᱨᱚᱛ ᱨᱮᱱ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱟᱭᱩᱨ ᱛᱮ ᱯᱮ ᱥᱚᱦᱮᱫ ᱟᱱᱟᱝ ᱢᱮᱡᱽ ᱢᱟᱹᱪᱤ ᱨᱮ ᱱᱚᱣᱟ ᱢᱟᱢᱞᱟ ᱨᱮᱭᱟᱜ ᱥᱩᱱᱟᱱᱤ ᱦᱩᱭᱩᱜᱼᱟ᱾ ᱥᱤᱵᱤᱟᱭ ᱫᱚ ᱤᱱ ᱦᱤᱞᱚᱜ ᱜᱮ ᱥᱩᱯᱨᱤᱢ ᱠᱳᱨᱴ ᱨᱮ ᱟᱠᱚᱣᱟᱜ ᱛᱚᱫᱚᱱᱛᱚ ᱨᱮᱭᱟᱜ ᱞᱟᱦᱟᱱᱛᱤ ᱤᱫᱤ ᱠᱟᱛᱮ ᱨᱤᱯᱳᱨᱴ ᱠᱚ ᱮᱢᱟ ᱢᱮᱱᱛᱮ ᱢᱚᱱᱮᱜ ᱠᱟᱱᱟ᱾ ᱵᱤᱨᱵᱷᱩᱢ ᱡᱮᱞᱟ ᱨᱮᱭᱟᱜ ᱢᱚᱭᱩᱨᱮᱥᱥᱚᱨ ᱨᱮ ᱰᱟᱹᱦᱱᱤ ᱫᱩᱥᱤ ᱠᱟᱛᱮ ᱵᱟᱨ ᱟᱹᱫᱤᱵᱟᱹᱥᱤ ᱛᱤᱨᱞᱟᱹ ᱫᱟᱞ ᱜᱚᱡ ᱜᱷᱚᱴᱚᱱᱟ ᱨᱮ ᱛᱮᱦᱮᱧ ᱟᱨᱦᱚᱸ ᱯᱩᱞᱤᱥ ᱫᱚ ᱛᱩᱨᱩᱭ ᱡᱚᱱᱟ ᱠᱚ ᱮᱨᱮᱥᱴ ᱟᱠᱟᱫ ᱠᱚᱣᱟ᱾ ᱱᱩᱠᱩ ᱢᱩᱫᱽᱨᱮ ᱢᱚᱬᱮ ᱡᱚᱱᱟ ᱜᱮ ᱛᱤᱨᱞᱟᱹ ᱠᱟᱱᱟ ᱠᱚ᱾ ᱛᱮᱦᱮᱧ ᱱᱩᱠᱩ ᱫᱚ ᱨᱟᱢᱯᱩᱨᱦᱟᱴ ᱢᱚᱦᱠᱩᱢᱟ ᱠᱳᱨᱴ ᱨᱮᱠᱚ ᱥᱟᱢᱟᱝ ᱞᱮᱫ ᱠᱚᱨᱮ ᱵᱤᱪᱟᱹᱨᱤᱭᱟᱹ ᱫᱚ 27 ᱥᱮᱯᱴᱮᱢᱵᱚᱨ ᱦᱟᱹᱵᱤᱡ ᱡᱮᱞ ᱦᱮᱯᱷᱟᱡᱚᱛ ᱨᱮ ᱫᱚᱦᱚᱭ ᱦᱩᱠᱩᱢ ᱟᱠᱟᱫᱼᱟ᱾ ᱧᱩᱢ ᱛᱚᱨᱟ ᱞᱮᱠ ᱠᱟᱱᱟ, ᱢᱟᱦᱟᱫᱮᱨ ᱦᱤᱞᱚᱜ ᱦᱩᱨᱤᱥᱨᱟ ᱟᱛᱩ ᱨᱮᱱ ᱞᱩᱫᱽᱜᱤ ᱠᱤᱥᱠᱩ ᱟᱨ ᱰᱚᱞᱤ ᱥᱚᱨᱮᱱ ᱧᱩᱛᱩᱢᱟᱱ ᱵᱟᱨ ᱛᱤᱨᱞᱟᱹ ᱰᱟᱹᱦᱱᱤ ᱥᱚᱱᱫᱚᱦᱚ ᱛᱮ ᱚᱲᱟᱜ ᱠᱷᱚᱱ ᱜᱚᱦᱚᱲ ᱚᱰᱚᱝ ᱛᱟᱭᱚᱢ ᱠᱷᱩᱱᱴᱤ ᱨᱮ ᱛᱚᱞ ᱠᱟᱛᱮ ᱟᱹᱰᱤ ᱡᱳᱨ ᱠᱚ ᱫᱟᱞ ᱞᱮᱫ ᱠᱤᱱᱟ᱾ ᱚᱱᱟ ᱛᱟᱭᱚᱢ ᱩᱱᱠᱤᱱᱟᱜ ᱦᱚᱲᱢᱚ ᱫᱚ ᱱᱟᱞᱟ ᱫᱟᱜ ᱨᱮᱠᱚ ᱰᱚᱭᱞᱟᱝ ᱞᱮᱫᱼᱟ᱾ ᱟᱛᱳ ᱦᱚᱲ ᱫᱚ ᱛᱷᱟᱱᱟ ᱨᱮ ᱞᱟᱹᱞᱤᱥ ᱵᱟᱝ ᱠᱷᱟᱹᱛᱤᱨ ᱦᱩᱢᱠᱤ ᱠᱚ ᱮᱢᱟᱫ ᱠᱚ ᱛᱟᱦᱮᱸ ᱢᱮᱱᱛᱮ ᱩᱱᱠᱤᱱᱟᱜ ᱜᱷᱟᱨᱚᱸᱡᱽ ᱨᱮᱱ ᱦᱚᱲ ᱠᱚ ᱫᱟᱹᱵᱤ ᱟᱠᱟᱫᱼᱟ᱾ ᱱᱩᱠᱩ ᱦᱟᱞᱚ ᱱᱚᱣᱟ ᱜᱷᱚᱴᱚᱱᱟ ᱨᱮ ᱡᱷᱚᱛᱚᱢ ᱨᱮ 21 ᱡᱚᱱᱟ ᱠᱚ ᱮᱨᱮᱥᱴ ᱠᱮᱫ ᱠᱚᱣᱟ᱾ ᱜᱟᱝ ᱱᱟᱹᱭ ᱡᱟᱯᱟᱜ ᱯᱚᱪᱷᱤᱢ ᱵᱟᱝᱞᱟ ᱪᱮᱛᱟᱱ ᱨᱮ ᱦᱮᱱᱟᱜ ᱫᱟᱜ ᱨᱤᱢᱤᱞ ᱯᱚᱪᱷᱤᱢ ᱥᱮᱡ ᱞᱟᱦᱟ ᱠᱟᱛᱮ ᱵᱟᱨᱥᱤᱧ ᱛᱟᱭᱚᱢ ᱚᱱᱟ ᱫᱚ ᱡᱷᱟᱲᱠᱷᱚᱸᱰ ᱟᱨ ᱩᱛᱛᱚᱨ ᱪᱷᱚᱛᱛᱤᱥᱜᱚᱲ ᱥᱮᱡ ᱥᱟᱦᱟᱜᱼᱟ᱾ ᱱᱚᱣᱟ ᱚᱨᱥᱚᱝ ᱛᱮ ᱛᱮᱦᱮᱧ ᱡᱷᱟᱲᱜᱨᱟᱢ, ᱯᱩᱨᱩᱞᱤᱭᱟ, ᱯᱚᱪᱷᱤᱢ ᱵᱚᱨᱫᱷᱚᱢᱟᱱ ᱟᱨ ᱵᱤᱨᱵᱷᱩᱢ ᱨᱮ ᱡᱷᱚᱢᱚᱨ ᱡᱟᱹᱲᱤ ᱨᱮᱭᱟᱜ ᱟᱸᱥ ᱦᱮᱱᱟᱜᱼᱟ᱾ ᱩᱛᱛᱚᱨ ᱵᱚᱝᱜᱳᱯᱚᱥᱟᱜᱚᱨ ᱥᱟᱶᱛᱮ ᱡᱟᱯᱟᱜ ᱯᱚᱪᱷᱤᱢ ᱵᱟᱝᱞᱟ, ᱩᱲᱤᱥᱥᱟ ᱟᱨ ᱵᱟᱝᱞᱟᱫᱮᱥ ᱥᱟᱹᱢᱩᱫ ᱡᱟᱯᱟᱜ ᱨᱮ ᱛᱮᱦᱮᱧ ᱦᱟᱫᱟᱨ ᱦᱚᱭ ᱨᱮᱭᱟᱜ ᱟᱜᱟᱢ ᱟᱵᱷᱟᱥ ᱦᱮᱱᱟᱜᱼᱟ᱾ ᱱᱚᱛᱮ ᱛᱮᱦᱮᱧ ᱟᱨ ᱜᱟᱯᱟ ᱵᱟᱸᱠᱩᱲᱟ, ᱵᱤᱨᱵᱷᱩᱢ, ᱯᱩᱨᱩᱵ ᱵᱚᱨᱫᱷᱚᱢᱟᱱ, ᱦᱩᱜᱽᱞᱤ, ᱦᱟᱣᱲᱟ, ᱡᱷᱟᱲᱜᱨᱟᱢ, ᱢᱟᱞᱫᱟ, ᱢᱩᱨᱥᱤᱫᱟᱵᱟᱫᱽ, ᱩᱛᱛᱚᱨ 24 ᱯᱚᱨᱜᱚᱱᱟ, ᱩᱛᱛᱚᱨ ᱟᱨ ᱫᱚᱠᱷᱤᱱ ᱫᱤᱱᱟᱡᱽᱯᱩᱨ, ᱯᱩᱨᱩᱞᱤᱭᱟ, ᱯᱚᱪᱷᱤᱢ ᱵᱚᱨᱫᱷᱚᱢᱟᱱ ᱟᱨ ᱯᱚᱪᱷᱤᱢ ᱢᱮᱫᱤᱱᱯᱩᱨ ᱡᱮᱞᱟ ᱨᱮ ᱦᱟᱫᱟᱨ ᱦᱚᱭ ᱟᱨ ᱦᱩᱰᱩᱨ ᱵᱤᱡᱽᱞᱤ ᱥᱟᱶᱛᱮ ᱡᱷᱚᱢᱚᱨ ᱡᱟᱹᱲᱤ ᱦᱩᱭ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱫᱤᱞᱞᱤ ᱨᱮᱱ ᱢᱩᱠᱷᱭᱟᱹ ᱢᱚᱱᱛᱨᱤ ᱢᱟᱱᱚᱛᱟᱱ ᱚᱨᱚᱵᱤᱱᱫᱚ ᱠᱮᱡᱨᱤᱣᱟᱞ ᱮ ᱢᱮᱱ ᱟᱠᱟᱫᱼᱟ, ᱫᱟᱨᱟᱠᱟᱱ ᱵᱟᱨᱥᱤᱧ ᱵᱷᱤᱛᱨᱤ ᱨᱮ ᱟᱡ ᱫᱚ ᱯᱚᱫ ᱮ ᱟᱲᱟᱜᱟ᱾ ᱛᱮᱦᱮᱧ ᱫᱤᱞᱞᱤ ᱨᱮ ᱟᱢ ᱟᱫᱢᱤ ᱯᱟᱨᱴᱤ ᱨᱮᱱ ᱠᱟᱹᱢᱤᱭᱟᱹ ᱠᱚ ᱫᱤᱥᱟᱹ ᱢᱤᱫ ᱵᱷᱟᱥᱚᱱ ᱨᱮ ᱠᱮᱡᱨᱤᱣᱟᱞ ᱮ ᱢᱮᱱ ᱟᱠᱟᱫᱼᱟ, ᱟᱡ ᱫᱚ ᱫᱟᱨᱟᱠᱟᱱ ᱱᱚᱵᱷᱮᱢᱵᱚᱨ ᱪᱟᱸᱫᱚ ᱫᱤᱞᱞᱤ ᱨᱮ ᱵᱟᱪᱷᱱᱟᱣ ᱮ ᱠᱷᱚᱡᱚᱜᱼᱟ᱾ ᱵᱟᱪᱷᱱᱟᱣ ᱟᱹᱣᱨᱤ ᱦᱩᱭᱩᱜ ᱦᱟᱹᱵᱤᱡ ᱫᱚᱞ ᱨᱮᱱ ᱮᱴᱟᱜ ᱡᱟᱦᱟᱸᱭ ᱞᱤᱰᱟᱨ ᱜᱮ ᱫᱤᱞᱞᱤ ᱨᱮᱱ ᱢᱩᱠᱷᱭᱟᱹ ᱢᱚᱱᱛᱨᱤ ᱦᱩᱭᱩᱜᱼᱟ᱾ ᱛᱚᱵᱮ ᱱᱚᱣᱟ ᱤᱫᱤ ᱠᱟᱛᱮ ᱩᱥᱟᱹᱨᱟ ᱜᱮ ᱜᱟᱯᱟᱞᱢᱟᱨᱟᱣ ᱠᱟᱛᱮ ᱥᱟᱭᱵᱚᱥᱛᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱠᱷᱚᱱ ᱟᱢ ᱦᱚᱸ ᱥᱮᱨᱮᱧ ᱥᱟᱱᱟᱭᱮᱫ ᱢᱮᱭᱟ? ᱫᱮᱞᱟ ᱮᱱᱠᱷᱟᱱ ᱥᱮᱨᱮᱧ ᱵᱤᱰᱟᱹᱣ ᱨᱮ ᱥᱮᱞᱮᱫᱚᱜ ᱞᱟᱹᱜᱤᱫ ᱛᱮ ᱟᱨᱦᱚᱸ ᱟᱨᱫᱟᱥ ᱥᱟᱠᱟᱢ ᱟᱛᱟᱝᱚᱜ ᱠᱟᱱᱟ᱾ ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱩᱢᱮᱨ ᱫᱚ ᱦᱩᱭᱩᱜ ᱞᱟᱹᱠ ᱠᱟᱱᱟ ᱠᱚᱢ ᱠᱟᱛᱮ 16 ᱥᱮᱨᱢᱟ᱾ ᱟᱨᱫᱟᱥ ᱞᱟᱹᱜᱤᱫ ᱛᱮ ᱚᱱᱞᱟᱭᱤᱱ ᱨᱮᱡᱤᱥᱴᱨᱮᱥᱚᱱ ᱛᱟᱵᱚᱱ ᱯᱮ ᱱᱤᱭᱟᱹ ᱣᱮᱵᱥᱟᱭᱤᱴ ᱠᱷᱚᱱ, mass.prasarbharati.org, mass.prasarbharati.org᱾ ᱥᱟᱱᱟᱢᱟᱜ ᱜᱮ ᱦᱩᱰᱤᱧ ᱟᱠᱷᱚᱨ ᱛᱮ᱾ ᱟᱨᱦᱚᱸ ᱥᱟᱱᱟᱢᱟᱜ ᱵᱟᱰᱟᱭ ᱡᱚᱝ ᱛᱮᱱᱟᱜ ᱵᱟᱰᱟᱭ ᱧᱟᱢᱚᱜᱼᱟ ᱱᱤᱭᱟᱹ ᱣᱮᱵᱥᱟᱭᱤᱴ ᱨᱮᱜᱮ, mass.prasarbharati.org᱾ ᱫᱤᱥᱟᱹᱭ ᱢᱟᱵᱚᱱ, ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱫᱟᱣ ᱫᱚ ᱟᱞᱚᱵᱚᱱ ᱯᱩᱪᱩᱡ ᱢᱟ᱾ ᱱᱤᱛᱚᱜ ᱫᱚ ᱟᱸᱡᱚᱢ ᱛᱟᱵᱚᱱ ᱯᱮ ᱰᱟᱠᱛᱟᱨ ᱵᱤᱫᱩ ᱵᱷᱩᱥᱚᱱ ᱦᱮᱢᱵᱨᱚᱢ ᱥᱟᱞᱟᱜ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱞᱟᱹᱭ ᱛᱚᱨᱟ ᱞᱮᱠ ᱠᱟᱱᱟ, ᱱᱚᱣᱟ ᱫᱚ 2001 ᱥᱟᱹᱦᱤᱛ ᱨᱮᱱᱟᱜ ᱡᱩᱞᱟᱭ ᱪᱟᱸᱫᱳ ᱨᱮ ᱨᱮᱠᱚᱨᱰᱤᱝ ᱦᱩᱭ ᱞᱮᱱᱟ᱾ ᱦᱚᱲ ᱢᱚᱦᱚᱞ ᱨᱮᱱ ᱧᱩᱢ ᱩᱨᱩᱢ ᱰᱟᱠᱛᱟᱨ, ᱰᱟᱠᱛᱟᱨ ᱵᱤᱫᱩᱵᱷᱩᱥᱚᱱ ᱦᱮᱢᱵᱨᱚᱢ ᱛᱮᱦᱮᱧ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱢᱟ ᱡᱚᱦᱟᱨ ᱜᱮ᱾ ᱰᱟᱠᱛᱟᱨ ᱵᱟᱹᱵᱩ, ᱯᱳᱭᱞᱳ ᱨᱮᱜᱮ ᱵᱟᱰᱟᱭ ᱥᱟᱱᱟᱭᱮᱫ ᱞᱮᱭᱟ, ᱟᱢᱟᱜ ᱡᱟᱱᱟᱢ ᱟᱛᱳ ᱫᱤᱥᱚᱢ ᱫᱚ ᱚᱠᱟᱨᱮ? ᱤᱧᱟᱹᱜ ᱡᱟᱱᱟᱢ ᱟᱛᱳ ᱫᱚ ᱟᱞᱮ ᱫᱚᱠᱚ ᱢᱮᱛᱟᱜ ᱱᱟᱝ ᱥᱤᱞᱫᱟᱹ ᱫᱤᱥᱚᱢ, ᱵᱤᱱᱯᱩᱨ ᱛᱷᱟᱱᱟ ᱨᱮᱱᱟᱜ ᱢᱮᱫᱽᱱᱤᱯᱩᱨ ᱡᱮᱞᱟ, ᱱᱮᱛᱟᱨ ᱫᱚ ᱯᱚᱥᱪᱤᱢ ᱢᱮᱫᱽᱱᱤᱯᱩᱨ ᱠᱚ ᱢᱮᱛᱟᱜᱼᱟ ᱱᱟᱝ᱾ ᱟᱫᱚ ᱚᱸᱰᱮᱱᱟᱜ ᱥᱟᱢᱯᱩᱨ ᱟᱛᱳ ᱨᱮ ᱤᱧᱟᱹᱜ ᱡᱟᱱᱟᱢ ᱟᱛᱳ ᱫᱚ᱾ ᱥᱮᱪᱮᱫ ᱡᱤᱭᱚᱱ ᱫᱚ ᱚᱠᱟ ᱠᱚᱨᱮᱢ ᱵᱤᱛᱟᱹᱣ ᱟᱠᱟᱫᱟ? ᱤᱧᱟᱹᱜ ᱮᱴᱷᱮᱞᱟ ᱯᱨᱟᱭᱢᱟᱨᱤ ᱥᱠᱩᱞ, ᱦᱚᱲ ᱛᱮᱫᱚ ᱟᱹᱴᱷᱤᱭᱟᱹᱲᱟ ᱯᱨᱟᱭᱢᱟᱨᱤ ᱥᱠᱩᱞ ᱱᱟᱝ᱾ ᱟᱪᱪᱷᱟ᱾ ᱤᱱᱟᱹ ᱯᱚᱨ ᱫᱚ ᱟᱫᱚ ᱤᱧ ᱫᱚ ᱟᱫᱚ ᱚᱱᱮ ᱥᱤᱞᱫᱟᱹ ᱦᱟᱭ ᱥᱠᱩᱞ ᱨᱮᱠᱚ ᱵᱷᱚᱨᱛᱤ ᱠᱤᱫᱤᱧᱟ, ᱤᱧ ᱵᱟᱵᱟ ᱜᱮ ᱵᱷᱚᱨᱛᱤ ᱦᱚᱴᱚ ᱠᱟᱫᱤᱧᱟ᱾ ᱛᱤᱱᱟᱹᱜ ᱥᱟᱞ ᱨᱮ ᱚᱱᱟ? ᱚᱱᱟ ᱫᱚ 1952 ᱥᱟᱞ ᱨᱮ᱾ ᱟᱫᱚ ᱯᱮᱭᱟ ᱥᱮᱠᱥᱚᱱ ᱛᱟᱦᱮᱸ ᱠᱟᱱᱟ ᱚᱱᱟ ᱟᱞᱮᱭᱟᱜ ᱨᱮᱫᱚ᱾ ᱛᱮᱫ ᱜᱤᱫᱽᱨᱟᱹ ᱠᱚ ᱛᱟᱦᱮᱸ ᱠᱟᱱᱟ 150 ᱪᱮᱛᱟᱱ᱾ ᱡᱚᱠᱷᱚᱱ ᱮᱱᱩᱭᱟᱞ ᱯᱚᱨᱤᱠᱠᱷᱟ ᱦᱩᱭᱱᱟ, ᱤᱧ ᱜᱤᱧ ᱯᱷᱟᱥᱴ ᱞᱮᱱᱟ᱾ ᱟᱪᱪᱷᱟ, ᱤᱱᱟᱹ ᱠᱟᱛᱮ ᱮᱴᱟᱜ ᱠᱞᱟᱥ ᱨᱮ ᱡᱚᱠᱷᱚᱱ ᱚᱱᱠᱟᱢ ᱯᱟᱲᱦᱟᱣ ᱯᱟᱲᱦᱟᱣ ᱤᱫᱤᱭᱮᱱᱟᱹᱧ, ᱨᱟᱠᱟᱵ ᱤᱫᱤᱭᱮᱱᱟᱹᱧ, ᱚᱱᱟ ᱥᱠᱩᱞ ᱯᱷᱟᱭᱱᱟᱞ ᱯᱚᱨᱤᱠᱠᱷᱟ, ᱚᱱᱟ ᱨᱮᱫᱚ 1958 ᱥᱟᱞ ᱨᱤᱧ ᱯᱟᱥ ᱠᱮᱜᱼᱟ ᱱᱟ᱾ ᱦᱮᱸ, ᱵᱟᱸᱠᱩᱲᱟ ᱠᱷᱨᱤᱥᱴᱤᱭᱟᱱ ᱠᱚᱞᱮᱡᱽ ᱨᱤᱧ ᱵᱷᱚᱨᱛᱤᱭᱮᱱᱟ, ᱵᱤᱜᱽᱜᱟᱱ ᱵᱤᱵᱷᱟᱜᱽ ᱛᱮ, ᱥᱟᱭᱮᱱᱥ ᱛᱮ, ᱯᱤᱭᱳᱨ ᱥᱟᱭᱮᱱᱥ ᱛᱮ᱾ ᱩᱱ ᱨᱮᱦᱚᱸ ᱚᱱᱟ ᱠᱚᱨᱮ ᱫᱚ ᱥᱟᱱᱛᱟᱲ ᱜᱤᱫᱽᱨᱟᱹ ᱠᱚ ᱠᱚᱢ ᱜᱮᱭᱟ, ᱵᱟᱹᱱᱩᱜ ᱞᱮᱠᱟ ᱵᱟᱨᱮ ᱠᱚ ᱛᱟᱦᱮᱸ ᱠᱟᱱᱟ᱾ ᱛᱚᱵᱮ ᱦᱚᱲ ᱠᱚ ᱨᱚᱲ ᱯᱟᱨᱚᱢ ᱠᱚᱣᱟ, ᱚᱱᱟ ᱡᱤᱱᱤᱥ ᱫᱚ ᱦᱟᱸᱜ ᱵᱟᱹᱧ ᱥᱟᱦᱟᱣ ᱛᱟᱦᱮᱸᱫ᱾ ᱡᱚᱠᱷᱚᱱ ᱚᱸᱰᱮ ᱦᱚᱸ 100 ᱜᱟᱱ ᱠᱩᱲᱤ ᱠᱚᱲᱟ ᱠᱚ ᱯᱟᱲᱦᱟᱜ ᱠᱟᱱᱟ ᱟᱨᱴᱥ ᱥᱟᱭᱮᱱᱥ ᱛᱮ᱾ ᱡᱚᱠᱷᱚᱱ ᱚᱸᱰᱮ ᱮᱱᱩᱭᱟᱞ ᱯᱚᱨᱤᱠᱠᱷᱟ ᱦᱩᱭᱮᱱᱟ, 11 ᱠᱷᱚᱱᱟᱜ 12 ᱚᱱᱠᱟ, ᱩᱱ ᱡᱚᱦᱟᱨ ᱩᱱᱤ ᱤᱝᱨᱮᱡᱤ ᱢᱟᱥᱴᱟᱨ ᱟᱫᱚᱭ ᱞᱟᱹᱭᱫᱟ, ᱟᱫᱚ, "Who is Bidhubhushan Hembrom?" ᱟᱫᱚ ᱤᱧ ᱟᱫᱚ ᱵᱚᱛᱚᱨ ᱥᱟᱛᱟᱞᱟ ᱤᱧ ᱛᱤᱸᱜᱩᱭᱮᱱᱟ, ᱤᱧ ᱜᱮ᱾ ᱵᱚᱞᱮ, "ᱟᱢ ᱫᱚ ᱚᱠᱟ ᱠᱷᱚᱱᱟᱜ ᱮᱢ ᱦᱮᱡ ᱟᱠᱟᱱᱟ?" "ᱤᱧ ᱥᱤᱞᱫᱟᱹ ᱟᱨᱥᱤ ᱤᱱᱥᱴᱤᱴᱤᱭᱩᱥᱚᱱ ᱠᱷᱚᱱᱟᱜ ᱤᱧ ᱦᱮᱡ ᱟᱠᱟᱱᱟ᱾" "ᱡᱚᱛᱚ ᱠᱷᱚᱱᱟᱜ ᱦᱟᱭᱮᱥᱴ ᱢᱟᱨᱠ ᱮᱢ ᱧᱟᱢ ᱟᱠᱟᱫᱟ, ᱟᱣᱩᱴ ᱚᱯᱷ 50 ᱟᱢ ᱫᱚ 44 ᱮᱢ ᱧᱟᱢ ᱟᱠᱟᱫᱟ᱾" ᱤᱱ ᱦᱤᱞᱳᱜ ᱠᱚ ᱪᱤᱱᱦᱟᱹᱣ ᱠᱤᱫᱤᱧᱟ ᱡᱮ ᱜᱚᱴᱟ ᱟᱨᱴᱥ ᱥᱟᱭᱮᱱᱥ ᱨᱮᱱ ᱠᱩᱲᱤ ᱠᱚᱲᱟ ᱠᱚ, ᱡᱮ ᱱᱩᱭ ᱫᱚ ᱢᱤᱫᱴᱟᱝ ᱯᱟᱹᱨᱩᱠᱷᱤᱭᱟᱹ ᱠᱚᱲᱟ ᱜᱤᱫᱽᱨᱟᱹ ᱠᱟᱱᱟᱭ ᱢᱮᱱᱛᱮ᱾ ᱟᱯᱮ ᱵᱤᱫᱟᱹᱞ ᱨᱮᱫᱚ ᱠᱤ ᱚᱱᱟ ᱫᱚ ᱯᱨᱤ ᱤᱭᱩᱱᱤᱵᱷᱟᱨᱥᱤᱴᱤ ᱥᱮ ᱤᱭᱩᱱᱤᱵᱷᱟᱨᱥᱤᱴᱤ ᱮᱱᱴᱨᱟᱱᱥ ᱥᱮ 11, 12 ᱚᱠᱟ ᱞᱮᱠᱟ ᱛᱟᱦᱮᱸ ᱠᱟᱱᱟ? ISC ᱛᱟᱦᱮᱸ ᱠᱟᱱᱟ, ᱠᱮᱞᱠᱟᱴᱟ ᱤᱭᱩᱱᱤᱵᱷᱟᱨᱥᱤᱴᱤ ᱟᱱᱰᱟᱨ ᱨᱮ᱾ ᱤᱱᱟᱹ ᱠᱟᱛᱮ? BScᱧ ᱯᱟᱲᱦᱟᱜ, ᱟᱞᱮ ᱟᱢᱚᱞ ᱨᱮᱫᱚ ᱰᱟᱠᱛᱟᱨᱤ ᱯᱚᱨᱤᱠᱠᱷᱟ ᱠᱚᱨᱮ ᱫᱚ ᱱᱚᱝᱠᱟᱱᱟᱜ ᱱᱚᱣᱟ ᱡᱚᱭᱮᱱᱴ ᱮᱱᱴᱨᱟᱱᱥ ᱠᱚᱫᱚ ᱵᱟᱝ ᱛᱟᱦᱮᱸ ᱠᱟᱱᱟ᱾ ᱟᱪᱪᱷᱟ᱾ ᱡᱮᱞᱟ ᱨᱮᱱ ᱵᱟᱪᱷᱚᱴ ᱵᱟᱪᱷᱚᱴ ᱠᱩᱲᱤ ᱠᱚᱲᱟ ᱠᱚ, ᱢᱟᱱᱮ ᱡᱮᱞᱟ ᱵᱷᱤᱛᱛᱤᱠ ᱥᱠᱩᱞ ᱠᱷᱚᱱᱟᱜ ᱠᱟᱞᱮᱠᱴ ᱠᱟᱛᱮ ᱩᱱᱠᱩ ᱠᱚ ᱮᱯᱞᱟᱭ ᱠᱟᱜᱼᱟ ᱠᱚ ᱟᱨ ᱠᱚ ᱚᱸᱰᱮ ᱠᱚ ᱦᱟᱛᱟᱣ ᱠᱚᱣᱟ᱾ ᱟᱪᱪᱷᱟ᱾ ᱟᱨ ᱢᱮᱫᱽᱱᱤᱯᱩᱨ ᱡᱮᱞᱟ ᱨᱮᱫᱚ 20-25ᱴᱤ ᱥᱤᱴ ᱛᱟᱦᱮᱸ ᱠᱟᱱᱟ᱾ ᱩᱭᱦᱟᱹᱨ ᱛᱤᱭᱳᱜᱟᱹᱧ, ᱟᱞᱮ ᱚᱱᱟ ᱚᱲᱟᱜ ᱥᱩᱨ ᱨᱮᱫᱚ MLA ᱛᱟᱦᱮᱸ ᱠᱟᱱᱟ ᱢᱚᱝᱜᱚᱞ ᱥᱚᱨᱮᱱ᱾ ᱩᱱᱤ ᱫᱚ ᱢᱚᱱᱮ ᱢᱚᱱᱮ ᱛᱮᱜᱮ ᱤᱧ ᱧᱩᱛᱩᱢ ᱛᱮ ᱚᱸᱰᱮ ᱞᱟᱹᱭ ᱠᱮᱜᱼᱟᱭ, ᱡᱮ ᱱᱩᱭ ᱥᱤᱫᱽᱫᱷᱟᱨᱛᱷᱚ ᱨᱚᱝᱜᱚ ᱪᱚ ᱵᱤᱫᱷᱟᱱ ᱨᱟᱭ ᱴᱷᱮᱱ ᱪᱚ, ᱡᱮ ᱟᱞᱮ ᱢᱤᱫᱴᱟᱝ ᱦᱚᱲ ᱜᱤᱫᱽᱨᱟᱹ ᱦᱟᱛᱟᱣ ᱦᱩᱭᱩᱜ ᱛᱟᱯᱮᱭᱟ ᱰᱟᱠᱛᱟᱨᱤ ᱨᱮ᱾ ᱟᱪᱪᱷᱟ᱾ UGC ᱯᱚᱨᱤᱠᱠᱷᱟᱧ ᱮᱢ ᱜᱚᱫ ᱠᱟᱱᱟ᱾ ᱟᱞᱮ ᱜᱮ ᱠᱤᱱᱛᱩ ᱵᱚᱨᱫᱷᱚᱢᱟᱱ ᱤᱭᱩᱱᱤᱵᱷᱟᱨᱥᱤᱴᱤ ᱨᱮᱱᱟᱜ ᱯᱷᱟᱥᱴ ᱵᱮᱪ BSc ᱫᱚ᱾ ᱟᱪᱪᱷᱟ᱾ ᱵᱚᱨᱫᱷᱚᱢᱟᱱ ᱤᱭᱩᱱᱤᱵᱷᱟᱨᱥᱤᱴᱤ ᱡᱚᱠᱷᱚᱱ ᱥᱨᱤᱥᱴᱤᱭᱮᱱᱟ, ᱯᱷᱟᱥᱴ ᱵᱮᱪ ᱫᱚ ᱟᱞᱮ ᱠᱟᱱᱟ᱾ ᱛᱤᱱᱟᱹᱜ ᱥᱟᱞ ᱠᱟᱱᱟ ᱚᱱᱟ ᱫᱚ? 1962 ᱥᱟᱞ᱾ ᱟᱫᱚ ᱥᱤᱞᱮᱠᱴ ᱥᱟᱱᱟᱢ ᱠᱟᱜᱚᱡᱽ ᱫᱚ ᱦᱟᱸᱜ ᱢᱮᱱᱟᱜ ᱟᱱᱟ ᱢᱚᱝᱜᱚᱞ ᱥᱚᱨᱮᱱ ᱴᱷᱮᱱ᱾ ᱟᱪᱪᱷᱟ᱾ ᱟᱫᱚ ᱤᱧ ᱫᱚ ᱢᱮᱰᱤᱠᱮᱞ ᱠᱚᱞᱮᱡᱽ ᱵᱟᱝ ᱠᱟᱛᱮ NRS ᱨᱮ ᱦᱟᱸᱜ ᱠᱚ ᱥᱟᱢᱵᱟᱣᱤᱧ ᱠᱟᱱᱟ᱾ ᱟᱪᱪᱷᱟ᱾ ᱚᱸᱰᱮ ᱵᱷᱚᱨᱛᱤ ᱞᱟᱹᱜᱤᱫ ᱠᱚ ᱤᱫᱤ ᱠᱟᱫᱤᱧᱟ᱾ ᱩᱱ ᱡᱚᱦᱟᱨ ᱰᱚᱠᱴᱚᱨ ᱯᱟᱱ ᱢᱮᱱᱛᱮ ᱛᱟᱦᱮᱸ ᱠᱟᱱᱟᱭ ᱯᱨᱤᱱᱥᱤᱯᱟᱞ᱾ ᱟᱪᱪᱷᱟ᱾ ᱩᱱᱤ ᱞᱟᱹᱭ ᱠᱮᱫ, "ᱥᱟᱱᱛᱟᱲ ᱦᱚᱯᱚᱱ ᱰᱟᱠᱛᱟᱨᱤ ᱯᱮ ᱯᱟᱲᱦᱟᱜᱼᱟ? ᱩᱱ ᱫᱚ ᱚᱠᱟ ᱫᱤᱥᱚᱢ ᱨᱮᱱᱟᱜ ᱠᱟᱛᱷᱟ?" ᱟᱫᱚ ᱚᱱᱟ ᱚᱠᱛᱚ ᱨᱮᱫᱚ ᱥᱩᱱᱤᱛᱤ ᱪᱮᱴᱟᱨᱡᱤ ᱫᱚ ᱠᱮᱞᱠᱟᱴᱟ ᱤᱭᱩᱱᱤᱵᱷᱟᱨᱥᱤᱴᱤ ᱠᱟᱹᱡ ᱦᱩᱢᱲᱟ ᱪᱩᱢᱲᱟ ᱦᱚᱲᱮ ᱛᱟᱦᱮᱸ ᱠᱟᱱᱟ᱾ ᱟᱫᱚ ᱩᱱᱤ ᱥᱟᱝ ᱦᱚᱸ ᱩᱯᱨᱩᱢ ᱵᱳᱫᱷᱚᱭ ᱢᱚᱝᱜᱚᱞ ᱥᱚᱨᱮᱱᱟᱜ ᱛᱟᱦᱮᱸ ᱠᱟᱱᱟ᱾ ᱟᱫᱚ ᱩᱱᱤ ᱢᱤᱫᱴᱟᱝ ᱪᱤᱴᱷᱤ ᱚᱞ ᱟᱫᱮᱭᱟᱭ, ᱢᱟᱱᱮ ᱯᱨᱤᱱᱥᱤᱯᱟᱞ RG Kar medical college ᱨᱮ᱾ ᱩᱱᱤ ᱚᱞ ᱟᱫᱮ ᱠᱷᱟᱱ ᱫᱚ ᱚᱸᱰᱮ ᱫᱚᱠᱚ ᱦᱚᱦᱚ ᱟᱹᱫᱤᱧ ᱛᱮᱠᱚ ᱵᱷᱚᱨᱛᱤ ᱠᱚ ᱦᱟᱛᱟᱣ ᱠᱤᱫᱤᱧᱟ᱾ 1962 ᱥᱟᱞ ᱨᱮᱱᱟᱜ 7 ᱡᱩᱞᱟᱭ ᱵᱷᱚᱨᱛᱤᱭᱮᱱᱟᱹᱧ᱾ ᱮᱠᱵᱟᱨᱮ MBBS doctor ᱨᱮ᱾ MBBS ᱨᱮ᱾ ᱵᱮᱥ᱾ ᱟᱫᱚ ᱚᱱᱮ ᱡᱮ ᱤᱧᱟᱹᱜ ᱫᱚ ᱡᱤᱵᱚᱱ ᱨᱮ ᱜᱷᱟᱛ ᱯᱨᱚᱛᱤᱜᱷᱟᱛ, ᱥᱟᱱᱛᱟᱲ ᱠᱚᱣᱟᱜ ᱤᱭᱟᱹ ᱫᱚ ᱵᱟᱹᱧ ᱞᱟᱦᱟᱣ ᱥᱟᱦᱟᱣ ᱵᱟᱢ ᱥᱟᱦᱟᱣ ᱫᱟᱲᱮᱭᱟᱜᱼᱟ᱾ ᱵᱟᱹᱧ ᱥᱟᱦᱟᱣ ᱫᱟᱲᱮᱭᱟᱜᱼᱟ᱾ ᱱᱚᱰᱮ ᱫᱚ ᱯᱷᱚᱨᱮᱱ ᱜᱤᱫᱽᱨᱟᱹ ᱦᱚᱸᱠᱚ ᱯᱟᱲᱦᱟᱜ ᱛᱟᱦᱮᱸᱫ᱾ ᱤᱱᱟᱹ ᱵᱤᱫᱟᱹᱞ ᱨᱮ? ᱦᱮᱸ, ᱤᱧ ᱥᱚᱢᱚᱭ ᱫᱚ ᱱᱤᱭᱩᱡᱤᱞᱮᱱᱰ ᱨᱮᱱ, ᱡᱚᱨᱰᱟᱱ ᱨᱮᱱ, ᱱᱚᱣᱟ ᱠᱟᱥᱢᱤᱨ ᱨᱮ, ᱜᱚᱴᱟ ᱵᱷᱟᱨᱚᱛ ᱵᱚᱨᱥᱚ ᱨᱮᱱ ᱥᱴᱩᱰᱮᱱᱴ ᱠᱚ, ᱱᱮᱯᱟᱞ ᱠᱚᱨᱮᱱ ᱜᱚᱴᱟ ᱠᱚ ᱛᱟᱦᱮᱱ ᱛᱟᱦᱮᱸᱫ᱾ ᱞᱟᱹᱭ ᱞᱮᱠᱷᱟᱱ ᱫᱚ 100 ᱜᱟᱱ ᱥᱴᱩᱰᱮᱱᱴ᱾ RK ᱯᱟᱞ ᱢᱮᱱᱛᱮ ᱯᱷᱤᱡᱤᱭᱳᱞᱚᱡᱤ ᱨᱤᱱᱤᱡ ᱛᱟᱦᱮᱸ ᱠᱟᱱ ᱛᱟᱞᱮᱭᱟᱭ ᱦᱮᱰ ᱚᱯᱷ the department. ᱩᱱᱤ ᱫᱚ ᱯᱚᱨᱤᱠᱠᱷᱟᱭ ᱦᱟᱛᱟᱣ ᱠᱮᱫᱟ, ᱦᱟᱯ ᱤᱭᱟᱨᱞᱤ ᱯᱚᱨᱤᱠᱠᱷᱟ᱾ ᱟᱪᱪᱷᱟ᱾ ᱟᱫᱚ ᱢᱤᱫ ᱫᱤᱱ ᱯᱚᱨᱤᱠᱠᱷᱟ ᱨᱮᱡᱟᱞᱴ ᱟᱛᱮ ᱮᱸᱜᱟᱛᱮ ᱠᱞᱟᱥ ᱮ ᱵᱚᱞᱚ ᱟᱠᱟᱱᱟ ᱚᱱᱟ ᱥᱤᱴ ᱟᱛᱮ᱾ ᱯᱳᱭᱞᱳ ᱨᱮᱜᱮ ᱠᱩᱞᱤ, "Who is Bidhubhushan Hembrom?" "Sir, I am Bidhubhushan Hembrom." "ᱟᱢ ᱜᱮ ᱱᱚᱣᱟ ᱠᱞᱟᱥ ᱨᱮ ᱡᱷᱚᱛᱚ ᱠᱷᱚᱱᱟᱜ ᱦᱟᱭᱮᱥᱴ ᱢᱟᱨᱠ ᱮᱢ ᱧᱟᱢ ᱟᱠᱟᱫᱟ, 48 ᱟᱣᱩᱴ ᱚᱯᱷ 50 ᱧᱟᱢ ᱟᱠᱟᱫᱟ᱾" ᱤᱱ ᱦᱤᱞᱳᱜ ᱵᱟᱰᱟᱭ ᱠᱮᱫᱟ ᱠᱚ, ᱛᱚ ᱥᱟᱱᱛᱟᱲ ᱜᱤᱫᱽᱨᱟᱹ ᱮᱸᱜᱟᱛ ᱟᱵᱚ ᱪᱮᱛᱟᱱ ᱨᱮ ᱴᱮᱠᱟᱭ ᱮᱢ᱾ ᱛᱤᱱᱟᱹᱜ ᱥᱟᱞ ᱨᱮ ᱛᱟᱦᱚᱞᱮᱢ ᱯᱟᱥ ᱠᱮᱫᱟ? ᱤᱧ ᱫᱚᱧ ᱯᱟᱥ ᱟᱠᱟᱫᱟ, ᱤᱧ ᱫᱚ 1968 ᱨᱮᱱᱟᱜ 4 ᱡᱟᱱᱩᱣᱟᱨᱤ 1968 ᱥᱟᱞ ᱨᱮ ᱦᱩᱭᱮᱱ ᱛᱟᱞᱮᱭᱟ᱾ ᱟᱫᱚ ᱢᱤᱫ ᱪᱟᱱᱥ ᱛᱮᱜᱮ ᱡᱚᱛᱚᱧ ᱯᱟᱨᱚᱢ ᱤᱫᱤ ᱠᱮᱫᱟ, ᱱᱤᱭᱟᱹ ᱢᱮᱱᱛᱮ ᱡᱮ ᱥᱟᱱᱛᱟᱲ ᱜᱤᱫᱽᱨᱟᱹ ᱦᱟᱯᱮᱱ ᱫᱤᱱ ᱤᱧ ᱛᱟᱭᱚᱢ ᱛᱮᱠᱚ ᱦᱤᱡᱩᱜ ᱟᱱᱟ, ᱵᱟᱝᱞᱟ ᱥᱟᱱᱛᱟᱲ ᱜᱤᱫᱽᱨᱟᱹ ᱠᱚ ᱞᱟᱵᱲᱩᱡ ᱜᱮᱭᱟ, ᱱᱚᱣᱟ ᱤᱛᱤᱦᱟᱥ ᱫᱚ ᱵᱟᱹᱧ ᱫᱚᱦᱚ ᱦᱚᱴᱚ ᱠᱟᱜᱼᱟ᱾ ᱦᱚᱲ ᱢᱚᱦᱚᱞ ᱨᱮᱫᱚ ᱟᱢᱜᱮ ᱯᱳᱭᱞᱳ ᱰᱟᱠᱛᱟᱨ᱾ ᱟᱢᱟᱜ ᱟᱹᱭᱠᱟᱹᱣ ᱫᱚ ᱚᱠᱟ ᱞᱮᱠᱟ ᱤᱱᱟᱹ ᱥᱚᱢᱚᱭ ᱛᱟᱦᱮᱸ ᱠᱟᱱᱟ? ᱠᱮᱞᱠᱟᱴᱟ ᱤᱭᱩᱱᱤᱵᱷᱟᱨᱥᱤᱴᱤ ᱨᱮᱫᱚ MBBS ᱤᱧ ᱞᱟᱦᱟ ᱨᱮᱠᱚ ᱯᱟᱲᱦᱟᱣ ᱟᱠᱟᱱᱟ, ᱚᱱᱠᱟᱱ ᱦᱚᱲ ᱫᱚ ᱦᱟᱸᱜ ᱵᱟᱹᱧ ᱟᱸᱡᱚᱢ ᱛᱤᱭᱳᱜ ᱟᱠᱟᱱᱟ᱾ ᱛᱟᱦᱮᱸ ᱦᱚᱸᱠᱚ ᱛᱟᱦᱮᱸ ᱫᱟᱲᱮᱭᱟᱜᱼᱟ᱾ MBBS ᱠᱚ ᱯᱟᱥ ᱟᱠᱟᱫᱟ ᱠᱮᱞᱠᱟᱴᱟ ᱤᱭᱩᱱᱤᱵᱷᱟᱨᱥᱤᱴᱤ ᱠᱷᱚᱱᱟᱜ, ᱥᱟᱱᱛᱟᱲ ᱵᱷᱤᱛᱨᱤ ᱨᱮᱫᱚ ᱵᱳᱫᱷᱚᱭ ᱵᱟᱝ ᱠᱚ ᱛᱟᱦᱮᱸ ᱠᱟᱱᱟ᱾ ᱰᱟᱠᱛᱟᱨ ᱵᱟᱹᱵᱩ, ᱟᱢᱟᱜ ᱚᱞᱚᱜ ᱯᱟᱲᱦᱟᱣ ᱥᱮᱬᱟ ᱨᱮ ᱮᱱᱮᱢ ᱫᱚ ᱚᱠᱚᱭ ᱠᱚᱣᱟᱜ ᱛᱟᱦᱮᱸ ᱠᱟᱱᱟ? ᱜᱷᱟᱨᱚᱸᱡᱽ ᱨᱮᱫᱚ ᱞᱟᱹᱭ ᱞᱮᱠᱷᱟᱱ ᱥᱟᱱᱟᱢ ᱦᱚᱲᱟᱜ ᱜᱮ ᱛᱟᱦᱮᱸ ᱠᱟᱱᱟ᱾ ᱡᱮᱢᱚᱱ ᱱᱩᱠᱤᱱ ᱯᱨᱟᱭᱢᱟᱨᱤ ᱥᱤᱠᱠᱷᱚᱠ ᱡᱟᱦᱟᱸᱭ, ᱩᱱᱠᱤᱱ ᱫᱚ ᱤᱧ ᱨᱮᱱ ᱢᱟᱨᱟᱝ ᱫᱟᱫᱟ ᱟᱨ ᱛᱟᱞᱟ ᱫᱟᱫᱟ᱾ ᱩᱱᱠᱤᱱ ᱜᱮ ᱢᱟᱪᱮᱛ, ᱩᱱᱠᱤᱱ ᱜᱮ ᱜᱩᱨᱩ ᱠᱤᱱ ᱛᱟᱦᱮᱸ ᱠᱟᱱᱟ᱾ ᱩᱱᱠᱤᱱᱟᱜ ᱦᱚᱸ ᱮᱱᱮᱢ ᱢᱮᱱᱟᱜ ᱟᱱᱟᱝ᱾ ᱚᱱᱟ ᱵᱷᱤᱛᱨᱤ ᱨᱮᱫᱚ ᱵᱟᱵᱟ ᱜᱮ ᱵᱮᱥᱤ ᱛᱟᱦᱮᱸ ᱠᱟᱱᱟ᱾ ᱱᱚᱣᱟ ᱫᱚ ᱦᱟᱸᱜ ᱞᱟᱹᱭ ᱯᱩᱥᱴᱟᱹᱣ ᱜᱮ ᱵᱷᱟᱹᱜᱤᱭᱟᱱᱟᱝ᱾ ᱟᱭᱳ ᱫᱚ ᱮᱠᱟᱞᱛᱮ ᱚᱞᱚᱜ ᱫᱚ ᱵᱟᱭ ᱵᱟᱰᱟᱭ ᱛᱟᱦᱮᱸᱫ᱾ ᱛᱚᱵᱮ ᱢᱟᱹᱱᱢᱤ ᱡᱤᱭᱚᱱ ᱨᱮᱱᱟᱜ ᱡᱟᱦᱟᱸ ᱜᱚᱱᱚᱝ, ᱱᱚᱣᱟ ᱫᱚ ᱟᱹᱰᱤ ᱡᱳᱨ, ᱢᱟᱱᱮ, ᱥᱚᱴᱷᱤᱠ ᱜᱮᱭᱟᱱ ᱛᱟᱦᱮᱸ ᱠᱟᱱᱟ᱾ ᱟᱫᱚ ᱩᱱᱤ ᱫᱚ ᱥᱤᱢᱨᱟᱜ ᱛᱮ ᱪᱟᱣᱞᱮ ᱥᱚᱜ ᱞᱟᱹᱜᱤᱫ ᱛᱮ ᱦᱩᱲᱩᱝᱟᱭ᱾ ᱟᱫᱚ ᱟᱡ ᱵᱮᱨᱮᱫ ᱛᱚᱨᱟ ᱜᱮ ᱤᱧ ᱦᱚᱸ, ᱢᱟᱱᱮ, ᱡᱟᱦᱟᱸ ᱞᱮᱠᱟ ᱛᱮᱜᱮ ᱴᱷᱮᱞᱟᱣ ᱵᱮᱨᱮᱫ ᱠᱟᱛᱮᱫ ᱮ, ᱢᱟᱱᱮ, ᱨᱮᱭᱟᱲ ᱫᱟᱜ ᱛᱮ ᱢᱮᱫᱦᱟᱭ ᱟᱵ ᱜᱚᱫ ᱠᱟᱹᱧᱟ, ᱠᱤᱝᱵᱟ ᱟᱡ ᱛᱮ ᱟᱵ ᱮ ᱢᱤᱛᱟᱹᱧᱟ ᱱᱟᱝ, ᱟᱨ ᱰᱤᱵᱟᱹ ᱥᱮᱸᱜᱮᱞ ᱤᱧ ᱠᱟᱱᱟ, "ᱢᱟ ᱯᱟᱲᱦᱟᱜ ᱫᱩᱲᱩᱵ ᱢᱮ᱾" ᱟᱞᱮᱭᱤᱡ MLA ᱩᱱᱤ ᱯᱨᱤᱱᱥᱤᱯᱟᱞ ᱴᱷᱮᱱᱮ ᱤᱫᱤᱭ ᱠᱟᱹᱫᱤᱧᱟ᱾ ᱛᱟ ᱩᱱᱤᱭᱟᱜ ᱮᱱᱮᱢ ᱫᱚ ᱦᱟᱸᱜ ᱞᱟᱹᱭ ᱛᱮᱜᱮ ᱦᱩᱭᱩᱜ ᱟᱱᱟᱝ, ᱵᱟᱵᱟ ᱛᱮᱠᱚᱣᱟᱜ, ᱫᱟᱫᱟ ᱛᱮᱠᱚᱣᱟᱜ, ᱡᱚᱛᱚ ᱦᱚᱲᱟᱜ ᱜᱮ ᱛᱟᱦᱮᱸ ᱠᱟᱱᱟ᱾ ᱰᱟᱠᱛᱟᱨ ᱦᱤᱥᱟᱹᱵ ᱛᱮ ᱟᱢ ᱫᱚ ᱚᱠᱟ ᱠᱚᱨᱮᱢ ᱠᱟᱹᱢᱤ ᱟᱠᱟᱫᱟ? ᱡᱚᱠᱷᱚᱱᱤᱧ ᱯᱟᱥ ᱟᱱᱟᱝ, ᱢᱟᱱᱮ, ᱤᱱᱴᱟᱨᱱᱥᱤᱯ ᱨᱮᱫᱚ ᱟᱞᱮ ᱫᱚ ᱵᱤᱱᱟᱹ ᱯᱚᱭᱥᱟ ᱛᱮᱞᱮ ᱠᱟᱹᱢᱤ ᱛᱟᱦᱮᱸᱫ, ᱡᱮ ᱠᱩᱲᱤ ᱦᱚᱯᱚᱱᱟᱜ ᱰᱮᱞᱤᱵᱷᱟᱨᱤ ᱥᱚᱝᱠᱨᱟᱱᱛᱚ ᱵᱮᱯᱟᱨ ᱛᱮᱜᱮ ᱡᱷᱚᱛᱚ ᱤᱭᱟᱹ ᱠᱤᱫᱤᱧᱟ, ᱡᱮ ᱚᱱᱟ ᱛᱮᱜᱮ ᱟᱹᱰᱤ ᱡᱳᱨ ᱠᱩᱲᱤ ᱦᱚᱯᱚᱱ ᱠᱚ ᱜᱚᱡ ᱜᱩᱨᱩᱜ ᱠᱟᱱᱟ, ᱟᱹᱰᱤ ᱡᱳᱨ ᱠᱚ ᱦᱟᱨᱠᱮᱛᱚᱜ ᱠᱟᱱᱟ᱾ ᱚᱱᱟ ᱤᱫᱤ ᱠᱟᱛᱮ ᱤᱧᱟᱹᱜ ᱫᱚ ᱚᱱᱟ ᱞᱟᱭᱤᱱ ᱛᱮ ᱠᱟᱹᱡ ᱪᱤᱠᱤᱛᱥᱟ ᱨᱮᱱᱟᱜ ᱫᱚᱨᱠᱟᱨ᱾ ᱟᱫᱚ ᱟᱞᱮᱭᱟᱜ ᱠᱚᱞᱮᱡᱽ ᱨᱤᱧ ᱪᱮᱥᱴᱟᱭᱟ ᱵᱟᱵᱟ, ᱚᱸᱰᱮ ᱫᱚ ᱠᱩᱲᱤ ᱠᱚᱜᱮ ᱠᱚ ᱡᱷᱚᱛᱚ ᱠᱚ ᱮᱥᱮᱫ ᱪᱟᱵᱟ ᱠᱮᱫᱟ᱾ ᱟᱫᱚ ᱫᱟᱣ ᱵᱟᱹᱧ ᱧᱟᱢ ᱞᱮᱫᱟ᱾ ᱟᱫᱚ ᱥᱮᱥ ᱨᱮ ᱢᱤᱫᱴᱟᱝ ᱢᱟᱨᱟᱝ ᱧᱚᱜ ᱰᱟᱠᱛᱟᱨ ᱟᱱᱰᱟᱨ ᱨᱮᱜᱮ ᱮᱢᱟᱨ ᱵᱟᱝᱜᱩᱨ ᱦᱟᱥᱯᱟᱛᱟᱞ ᱨᱤᱧ ᱵᱚᱞᱚᱭᱮᱱᱟ, ᱦᱟᱣᱩᱥ ᱥᱟᱨᱡᱮᱱ᱾ ᱟᱫᱚ ᱚᱸᱰᱮᱧ ᱛᱟᱦᱮᱸ ᱠᱟᱱᱟ ᱢᱤᱫ ᱥᱮᱨᱢᱟ ᱛᱟᱨᱟ ᱞᱮᱠᱟ᱾ ᱚᱸᱰᱮ ᱠᱷᱚᱱᱟᱜ ᱜᱮ ᱤᱧ ᱫᱚ ᱪᱤᱛᱛᱚᱨᱚᱧᱡᱚᱱ ᱥᱮᱵᱟ ᱥᱚᱫᱚᱱ ᱠᱷᱚᱱᱟᱜ ᱰᱤᱡᱤᱳ ᱨᱮᱧ ᱵᱚᱞᱚᱭᱮᱱᱟ᱾ ᱟᱫᱚ ᱚᱸᱰᱮ ᱦᱚᱸ ᱢᱤᱫ ᱪᱟᱱᱥ ᱛᱮᱜᱮ ᱤᱧ ᱫᱚᱧ ᱠᱟᱞᱠᱟᱴᱟ ᱤᱭᱩᱱᱤᱵᱷᱟᱨᱥᱤᱴᱤ ᱨᱮᱱᱟᱜ ᱫᱚᱧ ᱯᱟᱥ ᱠᱮᱫᱟ᱾ ᱚᱱᱟ ᱰᱤᱯᱞᱳᱢᱟ ᱦᱚᱸᱧ ᱧᱟᱢ ᱠᱮᱫᱟ ᱥᱛᱨᱤ ᱨᱳᱜᱽ ᱵᱤᱥᱮᱥᱚᱜᱽᱜᱚ ᱢᱮᱱᱛᱮ᱾ ᱟᱫᱚ ᱩᱱ ᱫᱚ ᱯᱤᱡᱤ ᱦᱟᱥᱯᱟᱛᱟᱞ ᱨᱮ ᱢᱤᱫ ᱥᱮᱨᱢᱟ ᱞᱮᱠᱟᱧ ᱠᱟᱹᱢᱤ ᱠᱮᱫᱟ᱾ ᱱᱚᱣᱟ 1971 ᱥᱟᱞ ᱥᱮᱫ ᱡᱚᱠᱷᱚᱱ ᱮᱯᱚᱭᱮᱱᱴᱢᱮᱱᱴ ᱞᱮᱴᱟᱨ ᱦᱮᱡ ᱮᱱ ᱛᱤᱧᱟ ᱨᱮᱞ ᱪᱟᱹᱠᱨᱤ ᱨᱮ᱾ ᱯᱳᱭᱞᱳ ᱫᱚ, ᱢᱟᱱᱮ ᱨᱮᱞ ᱨᱮ᱾ ᱨᱮᱞ ᱨᱮ᱾ ᱨᱮᱞ ᱨᱮ ᱦᱮᱡ ᱮᱱ ᱛᱤᱧᱟ᱾ ᱟᱪᱪᱷᱟ᱾ ᱪᱟᱹᱠᱨᱤ ᱨᱮᱱᱟᱜ ᱨᱮ᱾ ᱯᱳᱥᱴᱤᱝ ᱫᱚ ᱦᱩᱭᱮᱱ ᱛᱤᱧᱟ ᱱᱚᱣᱟ ᱦᱟᱣᱲᱟ ᱨᱮ᱾ ᱟᱪᱪᱷᱟ᱾ ᱦᱟᱣᱲᱟ ᱨᱮᱞ ᱦᱚᱥᱯᱤᱴᱟᱞ ᱨᱮ᱾ ᱤᱧ ᱵᱟᱹᱧ ᱮᱠᱥᱮᱯᱴ ᱞᱮᱫᱟ᱾ ᱟᱪᱪᱷᱟ᱾ ᱤᱧ ᱫᱚ ᱠᱚᱭᱮᱠ ᱥᱮᱨᱢᱟ ᱫᱚ ᱚᱱᱟ ᱳᱭᱮᱥᱴ ᱵᱮᱝᱜᱚᱞ ᱵᱟᱦᱨᱮ ᱨᱮᱜᱤᱧ ᱛᱟᱦᱮᱱᱟ᱾ ᱯᱳᱭᱞᱳ ᱫᱚ ᱫᱟᱱᱟᱯᱩᱨ, ᱯᱟᱴᱱᱟ, ᱦᱟᱱᱟ ᱫᱷᱟᱨᱮ ᱫᱟᱱᱟᱯᱩᱨ ᱨᱤᱧ ᱪᱟᱹᱠᱨᱤ ᱠᱮᱜᱼᱟ ᱱᱟᱝ᱾ ᱚᱱᱟ ᱫᱚ ᱚᱠᱟ ᱥᱟᱞ? ᱚᱱᱟ ᱫᱚ 1971 ᱥᱟᱞ᱾ 71 ᱥᱟᱞ᱾ ᱦᱮᱸ, 1971 ᱥᱟᱞ ᱨᱮ᱾ ᱤᱱᱠᱟᱹ 10 ᱢᱟᱥ ᱪᱚ ᱟᱹᱣᱨᱤ ᱠᱟᱴᱟᱜ ᱛᱮᱜᱮ ᱱᱚᱰᱮᱱᱟᱜ ᱤᱱᱴᱟᱨᱵᱷᱤᱭᱩ ᱮᱢ ᱠᱮᱫᱟ, ᱳᱭᱮᱥᱴ ᱵᱮᱝᱜᱚᱞ ᱤᱭᱟᱹ ᱨᱮᱱᱟᱜ ᱦᱮᱞᱛᱷ ᱥᱟᱨᱵᱷᱤᱥ ᱨᱮ ᱤᱧᱟᱹᱜ ᱱᱚᱰᱮ ᱮᱯᱚᱭᱮᱱᱴᱢᱮᱱᱴ ᱞᱮᱴᱟᱨ ᱦᱮᱡ ᱮᱱᱟ᱾ ᱟᱫᱚᱧ ᱵᱟᱲᱟᱭᱟᱹᱧ ᱚᱸᱰᱮ ᱫᱚ ᱦᱟᱸᱜ ᱤᱧ ᱵᱟᱹᱜᱤ ᱜᱤᱰᱤᱭᱟᱜᱼᱟ ᱱᱟ᱾ ᱥᱤᱣᱲᱤ ᱯᱩᱞᱤᱥ ᱦᱟᱥᱯᱟᱛᱟᱞ ᱛᱮᱧ ᱦᱮᱡ ᱮᱱᱟ᱾ ᱚᱸᱰᱮ ᱮᱯᱚᱭᱮᱱᱴᱢᱮᱱᱴ ᱠᱚ ᱮᱢᱟᱫᱤᱧᱟ᱾ ᱟᱪᱪᱷᱟ᱾ ᱪᱟᱹᱠᱨᱤ ᱪᱟᱹᱠᱨᱤ ᱛᱮ ᱩᱱ ᱥᱚᱢᱚᱭ ᱫᱚ ᱚᱡᱤᱛ ᱯᱟᱸᱡᱟ ᱦᱩᱭᱩᱜ ᱠᱟᱱᱟ ᱥᱟᱥᱛᱷᱚ ᱢᱚᱱᱛᱨᱤ᱾ ᱟᱫᱚ ᱩᱱᱤ ᱫᱚ ᱠᱟᱹᱡ ᱪᱚᱨᱚᱠ ᱵᱟᱡᱽ ᱧᱚᱜ ᱦᱚᱲᱮ ᱛᱟᱦᱮᱸ ᱠᱟᱱᱟ᱾ ᱟᱫᱚ ᱥᱟᱨᱠᱤᱴ ᱦᱟᱣᱩᱥ ᱨᱮᱱ ᱩᱱᱤ ᱢᱤᱫ ᱫᱤᱱ ᱫᱚᱭ ᱞᱟᱹᱭᱮᱜᱼᱟ, "ᱤᱧ ᱥᱟᱶᱛᱮ ᱡᱷᱚᱛᱚ ᱡᱚᱢ ᱧᱩ ᱨᱮᱱᱟᱜ ᱤᱧ ᱵᱮᱵᱚᱥᱛᱷᱟᱭᱟ᱾" ᱟᱪᱪᱷᱟ᱾ ᱡᱚᱛᱚ ᱰᱟᱠᱛᱚᱨ ᱮ ᱦᱚᱦᱚ ᱟᱠᱟᱫ ᱞᱮᱭᱟ᱾ ᱟᱡ ᱮ ᱡᱚᱢ ᱮᱫᱟᱭ ᱟᱨ ᱟᱞᱮ ᱦᱚᱸ, ᱟᱫᱚ ᱦᱟᱸᱰᱮ ᱱᱟᱰᱮ ᱟᱡ ᱯᱤ ᱮ ᱥᱚᱸᱜᱮ ᱛᱮ ᱢᱮᱱᱟᱭᱟ, ᱟᱫᱚ ᱩᱯᱨᱩᱢ ᱠᱟᱱᱟᱭ᱾ ᱤᱧ ᱦᱚᱧ ᱡᱚᱢ ᱮᱫᱟ, ᱩᱱ ᱫᱚ, "ᱟᱢ ᱫᱚ ᱚᱠᱟ ᱨᱤᱱᱤᱡ ᱠᱟᱱᱟᱢ?" ᱟᱫᱚ ᱛᱷᱩᱛᱤ ᱛᱷᱩᱛᱤ ᱛᱮ ᱠᱟᱹᱡ ᱛᱟᱞᱟᱝ ᱵᱟᱨ ᱯᱮ ᱠᱟᱛᱷᱟ ᱛᱮᱜᱮ, ᱟᱫᱚ ᱱᱚᱣᱟ ᱛᱤᱧ ᱧᱩᱛᱩᱢ ᱱᱚᱣᱟ ᱤᱭᱟᱹ ᱠᱟᱱᱟ᱾ ᱟᱫᱚᱭ ᱵᱟᱰᱟᱭ ᱧᱟᱢ ᱜᱚᱫ ᱠᱮᱫᱟ ᱡᱮ ᱤᱧ ᱫᱚ ᱥᱛᱨᱤ ᱨᱳᱜᱽ ᱵᱤᱥᱮᱥᱚᱜᱽᱜᱚ ᱠᱟᱹᱱᱟᱹᱧ᱾ ᱟᱪᱪᱷᱟ᱾ ᱯᱩᱞᱤᱥ ᱦᱟᱥᱯᱟᱛᱟᱞ ᱨᱮᱢ ᱠᱟᱹᱢᱤ, ᱚᱸᱰᱮ ᱢᱟ ᱮᱠᱮᱱ ᱠᱚᱲᱟ ᱦᱚᱯᱚᱱ᱾ ᱟᱨ ᱟᱢ ᱫᱚ ᱪᱮᱫ ᱞᱟᱹᱜᱤᱫ ᱱᱚᱝᱠᱟ? ᱟᱫᱚ ᱥᱚᱸᱜᱮ ᱥᱟᱶᱛᱮ ᱯᱤ ᱮ ᱢᱮᱛᱟᱭ ᱫᱟ, "ᱱᱤᱛ ᱜᱮ ᱱᱩᱭ ᱫᱚ ᱴᱨᱟᱱᱥᱯᱷᱟᱨ ᱟᱯᱮ᱾" ᱢᱤᱫ ᱪᱟᱸᱫᱚ ᱦᱚᱸ ᱵᱟᱝ ᱦᱩᱭᱱᱟ, ᱟᱫᱚ ᱚᱸᱰᱮ ᱠᱷᱚᱱᱟᱜ 72 ᱥᱟᱞ ᱨᱮᱱᱟᱜ ᱤᱭᱟᱹ ᱨᱮᱜᱮ ᱡᱟᱱᱩᱣᱟᱨᱤ ᱥᱮᱫ ᱜᱮ ᱮᱠᱵᱟᱨᱮ ᱱᱚᱣᱟ ᱤᱭᱟᱹᱧ ᱦᱮᱡ ᱮᱱᱟ ᱨᱟᱭᱯᱩᱨ᱾ ᱟᱪᱪᱷᱟ᱾ ᱵᱟᱸᱠᱩᱲᱟ ᱡᱮᱞᱟ ᱨᱮᱱᱟᱜ ᱨᱟᱭᱯᱩᱨ ᱨᱮ᱾ ᱦᱚᱸ᱾ ᱚᱸᱰᱮ ᱫᱚ ᱛᱤᱱ ᱥᱮᱨᱢᱟ ᱛᱟᱦᱞᱮᱢ ᱛᱟᱦᱮᱸ ᱠᱟᱱᱟ? ᱯᱨᱟᱭ 8 ᱵᱚᱪᱷᱚᱨ ᱞᱮᱠᱟᱧ ᱛᱟᱦᱮᱸ ᱠᱟᱱᱟ᱾ 1980 ᱥᱟᱞ ᱥᱮᱫ ᱫᱷᱟᱹᱨᱤᱡ ᱤᱧ ᱛᱟᱦᱮᱸ ᱠᱟᱱᱟ᱾ ᱠᱣᱟᱴᱟᱨ ᱛᱟᱦᱮᱱ ᱨᱮᱱᱟᱜ ᱡᱟᱭᱜᱟ ᱵᱟᱠᱚ ᱮᱢᱟᱫᱤᱧᱟ᱾ ᱡᱚᱠᱷᱚᱱ ᱠᱚ ᱧᱟᱢ ᱠᱮᱫᱟ ᱱᱩᱭ ᱛᱚ ᱢᱟᱱᱮ ᱚᱥᱟᱵᱷᱟᱵᱤᱠ ᱰᱟᱠᱛᱟᱨ ᱠᱟᱱᱟ, ᱩᱱᱠᱩ ᱞᱟᱦᱟ ᱨᱮᱱ ᱰᱟᱠᱛᱟᱨ ᱠᱚ ᱫᱟᱹᱲ ᱛᱟᱵ ᱠᱮᱫᱟ ᱠᱚ᱾ ᱟᱫᱚ ᱤᱧ ᱦᱟᱸᱜ ᱚᱴᱳᱢᱮᱴᱤᱠᱞᱤ ᱠᱣᱟᱴᱟᱨ ᱠᱚ ᱧᱟᱢ ᱠᱮᱫ ᱛᱤᱧ ᱵᱚᱞᱚᱭᱮᱱᱟᱹᱧ, ᱟᱫᱚ ᱚᱸᱰᱮᱧ ᱛᱟᱦᱮᱸᱭᱮᱱᱟ᱾ ᱞᱟᱹᱭ ᱛᱚᱨᱟ ᱜᱮ ᱵᱷᱟᱜᱮᱭᱟᱱᱟᱝ, ᱡᱚᱠᱷᱚᱱ ᱤᱧ ᱯᱷᱟᱭᱱᱮᱞ MBBS ᱱᱚᱰᱮᱧ ᱯᱟᱲᱦᱟᱜ ᱟᱱᱟᱝ, ᱟᱨᱡᱤ ᱠᱚᱨ ᱢᱮᱰᱤᱠᱮᱞ ᱠᱚᱞᱮᱡᱽ ᱨᱮ, ᱩᱱ ᱫᱚ 1967 ᱥᱟᱞ ᱜᱮ ᱤᱭᱟᱹ ᱠᱟᱱᱟ᱾ ᱮᱱᱮ ᱜᱮ ᱯᱚᱥᱪᱤᱢ ᱵᱟᱝᱞᱟ ᱢᱟᱱᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚ ᱨᱮᱡᱤᱥᱴᱨᱤ ᱮᱱᱟ᱾ ᱟᱫᱚ ᱩᱱ ᱡᱚᱦᱟᱨ ᱩᱱᱠᱩ ᱚᱠᱟ ᱞᱮᱠᱟ ᱨᱮᱪᱚ ᱠᱚ ᱵᱩᱡᱷᱟᱹᱣ ᱧᱟᱢ ᱞᱮᱫᱟ ᱡᱮ ᱱᱩᱭ ᱫᱚ ᱢᱤᱫᱴᱟᱝ ᱢᱚᱱᱮ ᱵᱷᱤᱛᱨᱤ ᱨᱮ ᱚᱠᱟ ᱞᱮᱠᱟ ᱪᱚ ᱥᱟᱱᱛᱟᱞ ᱫᱚᱨᱚᱫᱤᱭᱟᱹ ᱢᱤᱫᱴᱟᱝ ᱢᱮᱱᱟᱜᱼᱟ᱾ ᱠᱟᱞᱤᱨᱟᱢ ᱥᱚᱨᱮᱱ ᱛᱮ, ᱠᱩᱥᱟᱹᱞ ᱵᱟᱥᱠᱮ ᱛᱮ, ᱵᱚᱱᱫᱤᱨᱟᱢ ᱢᱩᱨᱢᱩ ᱛᱮ, ᱱᱩᱠᱩ ᱥᱚᱠᱨᱤᱭᱚ ᱠᱚᱨᱢᱤ ᱞᱮᱠᱟ ᱛᱮᱠᱚ ᱠᱷᱚᱡᱽ ᱠᱮᱫᱟ᱾ ᱟᱫᱚᱧ ᱢᱮᱛᱟᱫ ᱠᱚᱣᱟᱧ, ᱠᱟᱛᱷᱟᱧ ᱮᱢᱟᱫ ᱯᱮᱭᱟ, ᱛᱚᱵᱮ ᱱᱤᱛᱚᱜ ᱫᱚ ᱚᱯᱷᱤᱥᱤᱭᱟᱞᱤ ᱵᱟᱹᱧ ᱫᱟᱲᱮᱭᱟᱜ ᱠᱟᱱᱟ, ᱯᱷᱟᱭᱱᱮᱞ MBBS ᱪᱟᱞᱟᱜ ᱠᱟᱱ ᱛᱤᱧᱟ ᱯᱟᱲᱦᱟᱜ᱾ ᱩᱱᱠᱩ ᱯᱮ ᱦᱚᱲ ᱤᱧᱟᱹᱜ ᱦᱳᱥᱴᱮᱞ ᱛᱮ, ᱨᱩᱢ ᱛᱮᱠᱚ ᱪᱟᱞᱟᱣ ᱞᱮᱱᱟ᱾ ᱠᱟᱛᱮ ᱠᱚ ᱯᱟᱸᱡᱟ ᱩᱰᱩᱠ ᱞᱮᱫᱟ᱾ ᱯᱟᱸᱡᱟ ᱩᱰᱩᱠ ᱞᱤᱫᱤᱧᱟ᱾ ᱵᱟᱸᱠᱩᱲᱟ ᱡᱮᱞᱟ ᱡᱚᱠᱷᱚᱱᱤᱧ ᱪᱟᱞᱟᱣᱮᱱᱟ, ᱨᱟᱭᱯᱩᱨ ᱫᱚ, ᱟᱫᱚ ᱚᱸᱰᱮ ᱥᱮᱱ ᱛᱚᱨᱟ ᱜᱮ ᱢᱤᱫ ᱪᱟᱸᱫᱚ ᱵᱷᱤᱛᱨᱤ ᱨᱮᱜᱮ ᱚᱸᱰᱮ ᱫᱚᱠᱚ ᱡᱮᱞᱟ ᱯᱟᱨᱥᱮᱛ ᱜᱚᱫ ᱠᱟᱫᱤᱧᱟ᱾ ᱟᱪᱪᱷᱟ᱾ ᱟᱫᱚ ᱟᱹᱰᱤ ᱩᱛᱟᱹᱨ ᱤᱭᱟᱹ ᱪᱟᱸᱜᱟ ᱠᱚᱜᱮ ᱤᱧ ᱜᱤᱧ ᱡᱷᱤᱡ ᱟᱠᱟᱫᱟ, ᱵᱟᱸᱠᱩᱲᱟ ᱡᱮᱞᱟ, ᱜᱚᱴᱟ ᱡᱮᱞᱟ ᱜᱮ ᱤᱧ ᱫᱚᱧ ᱢᱤᱴᱤᱝ ᱟᱠᱟᱫᱼᱟ ᱩᱱᱠᱩᱣᱟᱜ᱾ ᱚᱱᱠᱟ ᱠᱟᱛᱮ ᱤᱧ ᱛᱟᱦᱮᱸ ᱠᱟᱱᱟ᱾ 81 ᱥᱟᱞ ᱥᱮᱫ ᱫᱚ ᱟᱫᱚ ᱱᱚᱣᱟ ᱤᱭᱟᱹᱧ ᱦᱮᱡ ᱮᱱᱟ᱾ ᱚᱠᱟᱨᱮᱢ ᱦᱮᱡ ᱮᱱ? ᱡᱷᱟᱲᱜᱨᱟᱢ ᱥᱟᱵ ᱰᱤᱵᱷᱤᱥᱚᱱᱟᱞ ᱦᱚᱥᱯᱤᱴᱟᱞ᱾ ᱦᱮᱡ ᱛᱚᱨᱟ ᱜᱮ 1982 ᱥᱟᱞ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱥᱪᱤᱢ ᱵᱟᱝᱞᱟ ᱢᱮᱫᱽᱱᱤᱯᱩᱨ ᱡᱮᱞᱟ ᱨᱤᱱᱤᱡ ᱫᱚᱠᱚ ᱯᱟᱨᱥᱮᱛ ᱠᱤᱫᱤᱧᱟ᱾ ᱡᱷᱟᱲᱜᱨᱟᱢ ᱦᱟᱥᱯᱟᱛᱟᱞ ᱨᱮᱫᱚ ᱛᱟᱦᱚᱞᱮ ᱥᱟᱵ ᱰᱤᱵᱷᱤᱥᱚᱱᱟᱞ ᱦᱟᱥᱯᱟᱛᱟᱞ ᱨᱮᱫᱚ ᱛᱤᱱ ᱥᱮᱨᱢᱟ ᱚᱸᱰᱮᱢ ᱪᱮᱫ? ᱚᱸᱰᱮ ᱫᱚ 1991 ᱫᱷᱟᱹᱨᱤᱡ, 81 ᱥᱟᱞ ᱠᱷᱚᱱ 91, 10 ᱵᱚᱪᱷᱚᱨ ᱞᱟᱹᱜᱤᱫ᱾ ᱵᱨᱮᱱ ᱚᱯᱟᱨᱮᱥᱚᱱ ᱨᱮᱱᱟᱜ ᱫᱚᱨᱠᱟᱨ ᱦᱩᱭᱱᱟ 1991 ᱥᱟᱞ ᱥᱮᱫ ᱨᱮᱜᱮ, ᱚᱱᱟ ᱵᱷᱮᱞᱳᱨ ᱨᱤᱧ ᱠᱚᱨᱟᱣ ᱠᱮᱫᱟ᱾ ᱟᱫᱚᱧ ᱵᱮᱥ ᱦᱮᱡ ᱮᱱᱟ᱾ ᱟᱫᱚ ᱵᱷᱚᱞᱟᱱᱴᱟᱨᱤ ᱨᱤᱴᱟᱭᱟᱨᱢᱮᱱᱴ ᱨᱮᱱᱟᱜ ᱤᱧ ᱫᱚᱨᱠᱷᱟᱥᱛ ᱠᱮᱫ ᱠᱷᱟᱱ ᱫᱚ ᱜᱟᱱ ᱮᱱ ᱛᱤᱧᱟ᱾ ᱟᱪᱪᱷᱟ᱾ ᱟᱫᱚ ᱚᱱᱟ ᱜᱟᱱ ᱮᱱ ᱛᱤᱧ ᱟᱫᱚ ᱵᱷᱚᱞᱟᱱᱴᱟᱨᱤ ᱨᱤᱴᱟᱭᱟᱨᱢᱮᱱᱴ ᱜᱮ 1992 ᱥᱟᱞ ᱠᱷᱚᱱᱟᱜ ᱫᱚ ᱟᱫᱚ ᱵᱷᱚᱞᱟᱱᱴᱟᱨᱤ ᱨᱤᱴᱟᱭᱟᱨᱢᱮᱱᱴ ᱨᱮᱜᱮᱧ ᱛᱟᱦᱮᱱᱟ᱾ ᱰᱟᱠᱛᱟᱨ ᱫᱚᱠᱚ ᱢᱮᱛᱟ ᱠᱚᱣᱟ ᱥᱚᱢᱟᱡᱽ ᱥᱩᱥᱟᱹᱨᱤᱭᱟᱹ᱾ ᱟᱢᱟᱜ ᱦᱩᱫᱤᱥ ᱫᱚ ᱚᱠᱟ ᱞᱮᱠᱟ? ᱤᱧ ᱚᱱᱟ ᱟᱢᱚᱞ ᱨᱮᱫᱚ ᱵᱮᱥᱤᱨ ᱵᱷᱟᱜᱽ ᱦᱚᱲ ᱟᱹᱰᱤ ᱩᱛᱟᱹᱨ ᱜᱮ ᱴᱤᱵᱤ ᱨᱳᱜᱽ ᱛᱮ ᱟᱹᱰᱤ ᱡᱳᱨ ᱠᱚ ᱤᱭᱟᱹᱭᱟ᱾ ᱟᱫᱚ ᱩᱱᱠᱩ ᱦᱚᱲ ᱫᱚ ᱤᱧ ᱧᱮᱞ ᱴᱷᱤᱠᱟᱹ ᱠᱚᱣᱟᱹᱧ, ᱚᱠᱟ ᱞᱮᱠᱟᱨᱮ ᱩᱱᱤ ᱯᱷᱨᱤ ᱛᱮ ᱪᱤᱠᱤᱛᱥᱟᱭ ᱧᱟᱢᱟ, ᱚᱱᱟ ᱨᱮᱱᱟᱜ ᱦᱚᱨ ᱰᱟᱦᱟᱨ ᱮᱠᱵᱟᱨ ᱪᱚᱴ ᱯᱷᱮᱰ ᱤᱧ ᱤᱭᱟᱹ᱾ ᱥᱟᱭ ᱥᱟᱭ ᱦᱚᱲ ᱠᱚᱠᱚ ᱵᱮᱥ ᱟᱠᱟᱱᱟ᱾ ᱵᱮᱥ ᱟᱠᱟᱱᱟ᱾ ᱱᱚᱜᱼᱚ ᱱᱚᱣᱟ ᱡᱤᱱᱤᱥ ᱦᱚᱲ ᱵᱷᱤᱛᱨᱤ ᱨᱮᱫᱚ ᱚᱱᱟ ᱫᱚᱧ ᱮᱥᱴᱟᱵᱞᱤᱥ ᱠᱮᱫᱟ ᱱᱟᱝ᱾ ᱥᱤᱠᱷᱱᱟᱹᱛᱟᱱ ᱦᱚᱲ ᱴᱷᱮᱱ ᱱᱚᱝᱠᱟᱱ ᱠᱟᱛᱷᱟ ᱪᱟᱹᱞᱩ ᱢᱮᱱᱟᱜᱼᱟ, ᱦᱚᱲᱟᱜ ᱫᱚ ᱦᱚᱲ ᱰᱟᱠᱛᱟᱨ ᱪᱮᱛᱟᱱ ᱯᱟᱹᱛᱭᱟᱹᱣ ᱵᱟᱹᱱᱩᱜ᱾ ᱟᱢᱟᱜ ᱦᱩᱫᱤᱥ ᱫᱚ ᱚᱠᱟ ᱞᱮᱠᱟ? ᱤᱧ ᱴᱷᱮᱱ ᱫᱚ ᱠᱚ ᱧᱮᱞ ᱦᱚᱪᱚᱜᱼᱟ ᱱᱟᱝ, ᱥᱟᱦᱮᱵ ᱦᱚᱸᱠᱚ ᱧᱮᱞ ᱦᱚᱪᱚ ᱠᱟᱱᱟ, ᱟᱨ ᱛᱩᱲᱩᱠ ᱦᱚᱸ, ᱫᱤᱠᱩ ᱦᱚᱸ, ᱡᱷᱚᱛᱚ ᱨᱚᱠᱚᱢ ᱜᱤᱧ ᱧᱮᱞ ᱟᱠᱟᱫ ᱠᱚᱣᱟ᱾ ᱟᱫᱚ ᱯᱟᱹᱦᱤᱞ ᱟᱵᱚ ᱥᱟᱱᱛᱟᱲ ᱠᱚ ᱵᱷᱤᱛᱨᱤ ᱫᱚ ᱵᱷᱟᱜᱮ ᱠᱳᱣᱟᱞᱤᱴᱤ ᱡᱤᱱᱤᱥ ᱦᱩᱭᱩᱜᱼᱟ, ᱱᱚᱣᱟ ᱯᱟᱹᱛᱭᱟᱹᱣ ᱫᱚ ᱟᱹᱰᱤ ᱥᱟᱱᱛᱟᱲ ᱠᱚ ᱟᱫ ᱟᱠᱟᱫᱟ, ᱥᱤᱠᱠᱷᱤᱛ ᱥᱟᱱᱛᱟᱲ᱾ ᱚᱱᱟ ᱦᱚᱛᱮᱡ ᱛᱮ ᱩᱱᱠᱩ ᱵᱟᱠᱚ ᱪᱟᱞᱟᱣ ᱞᱟᱹᱜᱤᱫᱚᱜᱼᱟ᱾ ᱛᱚᱵᱮ ᱱᱚᱣᱟ ᱫᱚᱧ ᱞᱟᱹᱭᱟ, ᱚᱱᱟ ᱫᱚ ᱵᱷᱩᱞ ᱫᱷᱟᱨᱚᱱᱟ ᱛᱟᱠᱚ᱾ ᱵᱷᱩᱞ ᱫᱷᱟᱨᱚᱱᱟ᱾ ᱦᱮᱸ, ᱵᱷᱩᱞ ᱫᱷᱟᱨᱚᱱᱟ ᱛᱟᱠᱚ᱾ ᱰᱟᱠᱛᱟᱨ ᱵᱟᱹᱵᱩ, ᱵᱟᱯᱞᱟ ᱫᱚ ᱚᱠᱟ ᱥᱮᱨᱢᱟ? ᱵᱟᱵᱟ ᱫᱚ ᱦᱟᱸᱜ ᱮ ᱜᱚᱛᱚ ᱠᱟᱱᱟ, ᱟᱭᱳ ᱫᱚ ᱦᱟᱸᱜ ᱢᱮᱱᱟᱭ ᱜᱮᱭᱟ, ᱩᱱᱤ ᱟᱵᱟᱨ ᱫᱤᱞᱞᱤ ᱛᱮ ᱤᱧ ᱴᱷᱮᱱᱟᱜ ᱥᱟᱡᱚ ᱫᱟᱫᱟ ᱴᱷᱮᱱᱮ ᱪᱟᱞᱟᱣ ᱮᱱᱟ᱾ ᱟᱫᱚ ᱱᱚᱰᱮ ᱫᱤᱥᱚᱢ ᱚᱲᱟᱜ ᱨᱮ ᱤᱧ ᱛᱩᱱᱠᱷᱤ ᱨᱮᱱ ᱦᱚᱲ ᱢᱟ ᱦᱟᱸᱜ ᱵᱟᱹᱱᱩᱜ ᱠᱚᱜᱮ᱾ ᱤᱧ ᱡᱚᱠᱷᱚᱱ ᱫᱟᱱᱟᱯᱩᱨ ᱦᱟᱥᱯᱟᱛᱟᱞ ᱛᱮ ᱨᱮᱞ ᱨᱤᱱᱤᱡ ᱪᱟᱹᱠᱨᱤᱭᱟᱱ ᱛᱤᱧ ᱤᱭᱟᱹᱭᱮᱱᱟ, ᱮᱯᱚᱭᱮᱱᱴᱢᱮᱱᱴ ᱞᱮᱴᱟᱨ ᱤᱧ ᱧᱟᱢ ᱠᱮᱫᱟ᱾ ᱟᱫᱚ ᱪᱟᱞᱟᱜ ᱞᱟᱦᱟᱨᱮ ᱟᱫᱚᱧ ᱚᱲᱟᱜ ᱤᱧ ᱪᱟᱞᱟᱣᱮᱱᱟ ᱡᱮ ᱪᱟᱹᱠᱨᱤᱧ ᱪᱟᱞᱟᱜ ᱠᱟᱱᱟ᱾ ᱩᱱᱨᱮ ᱟᱞᱮ ᱚᱲᱟᱜ ᱨᱮᱫᱚ ᱟᱭᱳ ᱞᱮᱠᱟ ᱜᱮᱞᱮ ᱤᱭᱟᱹᱭᱟ, ᱢᱟᱱᱮ ᱢᱟᱱᱟᱣ ᱵᱟᱛᱟᱣᱮᱭᱟ, ᱟᱞᱮᱭᱤᱡ ᱢᱟᱨᱟᱝ ᱦᱤᱞᱤ᱾ ᱮ ᱵᱤᱫᱩ, ᱵᱟᱹᱦᱩ ᱠᱚᱫᱚ ᱞᱮ ᱧᱮᱞ ᱟᱢᱟ ᱥᱮ ᱵᱟᱝ? ᱟᱫᱚ ᱩᱱᱨᱮᱧ ᱞᱟᱹᱭ ᱠᱮᱫᱟ, ᱦᱚᱸ, ᱪᱮᱫᱟᱜ ᱵᱟᱯᱮ ᱧᱮᱞ ᱠᱚᱣᱟ? ᱧᱮᱞ ᱜᱚᱴᱟ ᱠᱮᱫᱮ ᱠᱚ ᱡᱟᱢᱵᱚᱱᱤ ᱛᱷᱟᱱᱟ ᱨᱮ ᱛᱩᱞᱤᱵᱚᱲ ᱟᱛᱳ ᱨᱮ ᱵᱟᱯᱞᱟ ᱦᱩᱭᱮᱱ ᱛᱟᱹᱞᱤᱧᱟ᱾ 1971 ᱥᱟᱞ ᱨᱮᱱᱟᱜ 6 ᱢᱮ ᱵᱟᱯᱞᱟ ᱦᱩᱭᱮᱱ ᱛᱟᱹᱞᱤᱧᱟ᱾ ᱟᱫᱚ ᱱᱤᱛᱚᱜ ᱫᱷᱟᱹᱨᱤᱡ ᱡᱩᱨᱤ ᱡᱚᱛᱟ ᱠᱟᱛᱮᱫ ᱢᱮᱱᱟᱜ ᱞᱤᱧᱟ ᱜᱤᱫᱟᱹᱨ ᱯᱤᱫᱟᱹᱨ ᱟᱛᱮ᱾ ᱱᱤᱛ ᱨᱮᱱ ᱱᱩᱠᱩ ᱦᱚᱲ ᱜᱤᱫᱽᱨᱟᱹ ᱡᱟᱦᱟᱸᱭ ᱠᱚ ᱟᱵᱚᱨᱮᱱ ᱰᱟᱠᱛᱟᱨ ᱜᱤᱫᱽᱨᱟᱹ ᱦᱚᱸᱠᱚ ᱩᱰᱩᱠᱚᱜ ᱞᱟᱹᱜᱤᱫᱚᱜ ᱠᱟᱱᱟ ᱥᱮᱠᱚ ᱯᱟᱲᱦᱟᱜ ᱠᱟᱱᱟ, ᱥᱮ ᱮᱴᱟᱜ ᱜᱤᱫᱽᱨᱟᱹ ᱦᱚᱸ ᱡᱟᱦᱟᱸᱭ ᱠᱚ ᱯᱟᱲᱦᱟᱜ ᱠᱟᱱᱟ, ᱱᱩᱠᱩ ᱵᱟᱠᱷᱨᱟ ᱛᱮ ᱟᱢᱟᱜ ᱥᱟᱸᱫᱮᱥ? ᱡᱮ ᱤᱧ ᱦᱚᱲ ᱜᱤᱫᱽᱨᱟᱹ ᱠᱟᱹᱱᱟᱹᱧ ᱢᱮᱱᱛᱮ ᱤᱧ ᱵᱟᱹᱧ ᱫᱟᱲᱮᱭᱟᱜᱼᱟ, ᱡᱷᱚᱛᱚ ᱡᱟᱭᱜᱟ ᱨᱮᱜᱮ ᱤᱧ ᱫᱟᱲᱮᱭᱟᱜ ᱟᱹᱧ, ᱱᱚᱜᱼᱚ ᱱᱚᱣᱟ ᱯᱟᱹᱛᱭᱟᱹᱣ ᱫᱚ ᱫᱚᱦᱚ ᱦᱩᱭᱩᱜ ᱛᱟᱠᱚᱣᱟ᱾ ᱱᱚᱣᱟ ᱦᱚᱲ ᱦᱚᱲᱢᱚ ᱨᱮ ᱠᱚᱭᱚᱜ ᱛᱮᱜᱮ, ᱟᱸᱡᱚᱢ ᱛᱮᱜᱮ, ᱛᱩᱱᱩᱢ ᱪᱟᱯᱚ ᱛᱮᱜᱮ ᱟᱢ ᱮᱠᱥᱨᱮ ᱟᱹᱣᱨᱤ ᱨᱮᱜᱮᱢ ᱴᱷᱤᱠᱟᱹ ᱫᱟᱲᱮᱭᱟᱜᱼᱟ, ᱱᱚᱣᱟ ᱫᱚ ᱮᱠᱥᱨᱮ ᱫᱚᱨᱠᱟᱨ ᱥᱮ ᱵᱟᱝ, ᱱᱚᱣᱟ ᱫᱚ ᱥᱠᱮᱱ ᱫᱚᱨᱠᱟᱨ ᱥᱮ ᱵᱟᱝ, ᱱᱚᱣᱟ ᱫᱚ ᱟᱞᱴᱨᱟᱥᱳᱱᱳᱜᱨᱟᱯᱷᱤ ᱫᱚᱨᱠᱟᱨ ᱥᱮ ᱵᱟᱝ, ᱚᱱᱟ ᱥᱚᱴᱷᱤᱠ ᱜᱮᱭᱟᱱ ᱚᱠᱚᱭ ᱠᱚᱠᱚ ᱦᱟᱢᱮᱴ ᱫᱟᱲᱮᱭᱟᱜᱼᱟ ᱟᱨ ᱱᱤᱦᱟᱹᱛ ᱜᱮ ᱫᱚᱨᱠᱟᱨᱟᱱᱟ, ᱛᱚᱵᱮᱭᱮᱱᱟ ᱟᱢ ᱟᱫᱷᱩᱱᱤᱠ ᱡᱩᱜᱽ ᱨᱮᱦᱚᱸ ᱴᱷᱤᱠ ᱢᱟᱱᱮ ᱯᱟᱹᱨᱩᱠᱷᱤᱭᱟᱹ ᱰᱟᱠᱛᱟᱨ ᱞᱮᱠᱟᱛᱮᱢ ᱛᱮᱭᱟᱨ ᱫᱟᱲᱮᱭᱟᱜᱼᱟ᱾ ᱱᱤᱭᱟᱹ ᱩᱭᱦᱟᱹᱨ ᱫᱚ ᱛᱟᱦᱮᱱ ᱫᱚᱨᱠᱟᱨ ᱛᱟᱠᱚ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱰᱟᱠᱛᱟᱨ ᱵᱤᱫᱩ ᱵᱷᱩᱥᱚᱱ ᱦᱮᱢᱵᱨᱚᱢ ᱥᱟᱶ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱱᱤᱭᱟᱹ ᱫᱚ ᱢᱤᱫ ᱢᱟᱨᱮ ᱨᱮᱠᱚᱨᱰᱤᱝ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱟᱸᱡᱚᱢ ᱛᱟᱵᱚᱱ ᱯᱮ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱛᱟᱞᱟ᱾